ᱜᱟᱯᱟ ᱡᱩᱫᱤ ᱱᱚᱣᱟ ᱢᱟᱱᱮ ᱡᱟᱸᱜᱮᱭᱟᱠᱚ, ᱛᱟᱦᱚᱞᱮ ᱢᱤᱴᱷᱩᱱᱟᱜ ᱡᱟᱢᱤᱱ ᱨᱮᱱᱟᱜ ᱥᱮᱥ ᱯᱮᱨᱮᱠ ᱫᱚᱠᱚ ᱯᱷᱩᱴᱟᱹᱣ ᱦᱚᱴᱚ ᱠᱟᱜᱼᱟ᱾ ᱟᱫᱚ ᱢᱤᱴᱷᱩᱱ ᱡᱟᱢᱤᱱ ᱞᱮᱠᱟ ᱤᱧᱟᱹᱜ ᱯᱚᱠᱠᱷᱮ ᱫᱚ ᱟᱫᱚ ᱯᱟᱨᱜᱟᱱᱟ ᱢᱚᱦᱚᱞ ᱨᱤᱱᱤᱡ ᱡᱚᱜᱚ ᱯᱟᱨᱜᱟᱱᱟ ᱵᱟᱵᱟ ᱢᱚᱱᱳᱨᱚᱧᱡᱚᱱ ᱢᱩᱨᱢᱩ, ᱩᱱᱤ ᱴᱷᱮᱱ ᱠᱚ ᱫᱟᱹᱲ ᱠᱟᱱᱟ᱾ ᱚᱸᱰᱮ ᱫᱟᱹᱲ ᱠᱟᱛᱮᱫ ᱢᱚᱱᱳᱨᱚᱧᱡᱚᱱ ᱢᱩᱨᱢᱩ ᱡᱟᱦᱟᱸ ᱱᱤᱨᱫᱮᱥ ᱮ ᱮᱢ ᱟᱠᱟᱫ ᱠᱚᱣᱟᱭ, ᱡᱟᱦᱟᱸᱭ ᱵᱩᱡᱷᱟᱹᱣ ᱟᱠᱟᱫ ᱠᱚᱣᱟᱭ, ᱚᱱᱟ ᱵᱩᱡᱷᱟᱹᱣ ᱛᱮᱜᱮ ᱚᱸᱰᱮ ᱜᱮ ᱚᱞ ᱟᱠᱟᱫ ᱠᱚᱣᱟᱭ ᱡᱷᱚᱛᱚ᱾ ᱚᱞ ᱠᱟᱛᱮ ᱥᱮᱛᱟᱜ ᱵᱮᱲᱟ ᱵᱷᱳᱨ ᱛᱮ ᱦᱮᱡ ᱠᱟᱛᱮ ᱱᱚᱰᱮ ᱨᱮᱱ ᱢᱚᱱᱳᱨᱚᱧᱡᱚᱱᱟᱜ ᱡᱟᱦᱟᱸ ᱠᱩᱢᱵᱽᱲᱩ ᱴᱩᱢᱵᱽᱲᱩ, ᱚᱱᱟ ᱫᱚ ᱡᱚᱛᱚᱧ ᱵᱚᱱᱫᱚ ᱟᱠᱟᱫ ᱛᱟᱭᱟ᱾ ᱯᱷᱚᱞᱮ ᱩᱱᱤ ᱠᱷᱚᱡᱚᱜ ᱠᱟᱱᱟᱭ ᱥᱚᱱᱟᱛᱚᱱ ᱡᱟᱦᱟᱸ ᱞᱮᱠᱟᱨᱮ ᱚᱸᱰᱮ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱵᱚ ᱢᱮᱱᱟᱜ ᱵᱚᱱᱟ ᱡᱟᱦᱟᱸ ᱫᱚ ᱱᱟᱨᱟᱭᱚᱱᱜᱚᱲ ᱦᱟᱴ ᱪᱟᱹᱭ ᱨᱮ, ᱟᱨ ᱱᱚᱰᱮ ᱠᱷᱚᱲᱚᱜᱽᱯᱩᱨ ᱛᱚᱞᱞᱟᱴ ᱯᱟᱨᱜᱟᱱᱟ ᱵᱟᱵᱟ ᱵᱚᱱ ᱧᱟᱢ ᱟᱠᱟᱫᱮᱭᱟ, ᱟᱨ ᱩᱱᱤ ᱴᱷᱮᱱ ᱡᱟᱦᱟᱸ ᱞᱮᱠᱟ ᱩᱱᱤ ᱤᱫᱤ ᱠᱟᱛᱮᱫ ᱚᱵᱷᱤᱡᱳᱜᱽ ᱠᱚ ᱢᱮᱱᱟᱜᱼᱟ, ᱚᱱᱟ ᱠᱚ ᱤᱫᱤ ᱠᱟᱛᱮᱫ ᱵᱚᱱ ᱠᱩᱞᱤᱭᱮᱭᱟ ᱦᱟᱸᱜ᱾ ᱯᱟᱨᱜᱟᱱᱟ ᱵᱟᱵᱟ, ᱡᱚᱦᱟᱨ᱾ ᱡᱚᱦᱟᱨ, ᱡᱚᱦᱟᱨ, ᱢᱟ᱾ ᱮᱠᱟᱞ, ᱟᱫᱚ ᱦᱟᱸᱜ ᱟᱹᱵᱤᱱ ᱤᱫᱤ ᱠᱟᱛᱮ ᱡᱟᱦᱟᱸ ᱞᱮᱠᱟ ᱱᱤᱛᱚᱜ ᱚᱵᱷᱤᱡᱳᱜᱽ ᱠᱚ ᱦᱤᱡᱩᱜ ᱠᱟᱱᱟ, ᱡᱟᱦᱟᱸ ᱞᱮᱠᱟ ᱟᱭᱢᱟ ᱜᱟᱱ ᱯᱩᱭᱥᱟᱹ ᱠᱚᱵᱤᱱ ᱧᱟᱢ ᱮᱫᱟ ᱵᱤᱱ, ᱡᱟᱦᱟᱸ ᱫᱚ ᱛᱚᱞᱟᱴ ᱢᱤᱫᱩᱱ ᱠᱚ ᱤᱫᱤ ᱠᱟᱛᱮ, ᱟᱫᱚ ᱚᱱᱟ ᱤᱫᱤ ᱠᱟᱛᱮ ᱪᱮᱫ ᱵᱤᱱ ᱢᱮᱱᱟ? ᱦᱳᱭ, ᱚᱵᱷᱤᱡᱳᱜᱽ ᱢᱟ ᱟᱭᱢᱟ ᱢᱮᱱᱟᱜᱼᱟ, ᱢᱤᱫᱴᱟᱝ ᱢᱤᱫᱴᱟᱝ ᱞᱟᱹᱭ ᱵᱤᱱ ᱪᱮᱫ ᱪᱮᱫ ᱚᱵᱷᱤᱡᱳᱜᱽ? ᱮᱠᱟᱞ᱾ ᱯᱩᱭᱞᱩ ᱚᱵᱷᱤᱡᱳᱜᱽ ᱡᱟᱦᱟᱸ ᱞᱮᱠᱟ ᱫᱚ ᱦᱟᱸᱜ ᱟᱹᱵᱤᱱ ᱢᱤᱫᱩᱱ ᱵᱟᱠᱷᱨᱟ 16 ᱞᱟᱠᱷ ᱴᱟᱠᱟ ᱵᱤᱱ ᱧᱟᱢ ᱟᱠᱟᱫᱟ᱾ ᱟᱪᱪᱷᱟ, 16 ᱞᱟᱠᱷ ᱴᱟᱠᱟ ᱞᱤᱧ ᱧᱟᱢ ᱟᱠᱟᱫᱼᱟ, ᱠᱷᱩᱵ ᱨᱟᱹᱥᱠᱟᱹ ᱜᱚᱨᱚᱵᱽ ᱨᱮᱱᱟᱜ ᱠᱟᱛᱷᱟ ᱠᱟᱱᱟ, ᱦᱮᱸ ᱥᱮ ᱵᱟᱝ? ᱥᱳᱥᱟᱞ ᱢᱤᱰᱤᱭᱟ ᱨᱮ ᱡᱟᱦᱟᱸᱭ ᱠᱚ ᱞᱟᱹᱞᱟᱹᱭ ᱠᱟᱱᱟ ᱠᱷᱚᱲᱚᱜᱽᱯᱩᱨ ᱛᱚᱞᱟᱴ ᱯᱟᱨᱜᱟᱱᱟ 16 ᱞᱟᱠᱷ ᱴᱟᱠᱟᱭ ᱟᱹᱜᱩ ᱫᱟᱲᱮ ᱟᱠᱟᱫᱼᱟ, ᱛᱚ ᱱᱚᱣᱟ ᱜᱚᱨᱚᱵᱽ ᱨᱮᱱᱟᱜ ᱠᱟᱛᱷᱟ ᱠᱟᱱᱟ ᱛᱚ, ᱡᱮ ᱯᱟᱨᱜᱟᱱᱟ ᱵᱟᱵᱟ 16 ᱞᱟᱠᱷ ᱴᱟᱠᱟᱭ ᱟᱹᱜᱩ ᱫᱟᱲᱮ ᱟᱠᱟᱫᱼᱟ, ᱡᱟᱦᱟᱸ ᱨᱮ ᱯᱚᱧᱪᱟᱭᱮᱛ ᱯᱨᱚᱫᱷᱟᱱ ᱟᱵᱚ ᱟᱭᱢᱟ ᱦᱚᱲ ᱮᱯᱞᱤᱠᱮᱥᱚᱱ ᱠᱟᱛᱮ ᱨᱮᱦᱚᱸ 5 ᱥᱮᱨᱢᱟ 10 ᱵᱚᱪᱷᱚᱨ 1 ᱴᱟᱠᱟ ᱦᱚᱸ ᱵᱟᱠᱚ ᱟᱹᱜᱩ ᱫᱟᱲᱮ ᱟᱠᱟᱫᱼᱟ᱾ ᱛᱟᱦᱚᱞᱮ ᱜᱚᱨᱚᱵᱽ ᱨᱮᱱᱟᱜ ᱵᱤᱥᱚᱭ ᱠᱟᱱᱟ, ᱠᱷᱚᱲᱚᱜᱽᱯᱩᱨ ᱛᱚᱞᱟᱴ ᱯᱟᱨᱜᱟᱱᱟ ᱫᱟᱲᱮ ᱛᱤᱱ ᱢᱟᱨᱟᱝ ᱢᱮᱱᱟᱜᱼᱟ ᱡᱮ ᱢᱤᱫᱴᱟᱝ ᱚᱞ ᱛᱮ 16 ᱞᱟᱠᱷ ᱴᱟᱠᱟᱭ ᱟᱹᱜᱩ ᱫᱟᱲᱮᱭᱟᱜᱼᱟᱭ᱾ ᱛᱚ ᱟᱫᱚ ᱜᱚᱨᱚᱵᱚᱜᱼᱟ ᱵᱤᱱ ᱥᱮ ᱫᱩᱠᱷᱚᱜᱼᱟ ᱵᱤᱱ, ᱚᱱᱟ ᱫᱚ ᱵᱟ ᱡᱟᱦᱟᱸᱭ ᱠᱚᱠᱚ ᱞᱟᱹᱞᱟᱹᱭ ᱠᱟᱱᱟ, ᱚᱱᱟ ᱫᱚ ᱟᱠᱚ ᱜᱮᱠᱚ ᱵᱩᱡᱷᱟᱹᱣᱟ᱾ ᱟᱫᱚ ᱯᱟᱞᱮ ᱵᱟᱵᱤᱱ ᱦᱟᱹᱴᱤᱧ ᱟᱠᱚ ᱠᱟᱱᱟ, ᱚᱱᱟ ᱠᱷᱟᱹᱛᱤᱨ ᱦᱚᱭᱛᱳ ᱦᱟᱸᱜ ᱠᱚ ᱠᱟᱛᱷᱟ ᱠᱚᱠᱚ ᱨᱟᱠᱟᱵ ᱮᱫᱟ ᱠᱚ᱾ ᱦᱮᱸ, ᱟᱫᱚ ᱮᱯᱞᱤᱠᱮᱥᱚᱱ ᱠᱚ ᱮᱢ ᱢᱟ, ᱛᱚ ᱤᱱᱟᱹ 16 ᱞᱟᱠᱷ ᱴᱟᱠᱟ ᱡᱟᱦᱟᱸᱭ ᱟᱹᱜᱩ ᱫᱟᱲᱮᱭᱟᱜᱼᱟᱭ, ᱵᱟᱭ ᱦᱟᱹᱴᱤᱧ ᱟᱠᱚᱣᱟ, ᱪᱮᱫ ᱞᱮᱠᱟᱱᱟᱜ ᱠᱟᱛᱷᱟ ᱠᱟᱱᱟ, ᱦᱮᱸ ᱥᱮ? ᱟᱨ 16 ᱞᱟᱠᱷ ᱴᱟᱠᱟ ᱧᱟᱢ ᱠᱟᱨᱚᱱ ᱛᱮᱜᱮ ᱱᱤᱱ ᱢᱟᱨᱟᱝ ᱛᱚᱞᱟᱴ ᱢᱤᱫᱩᱱ ᱦᱟᱸᱜ ᱤᱧ ᱥᱟᱭ ᱥᱟᱯᱲᱟᱣ ᱠᱮᱜᱼᱟ, ᱦᱮᱸ ᱥᱮ ᱵᱟᱝᱟ? ᱟᱫᱚ ᱡᱟᱦᱟᱸᱭ ᱠᱚᱠᱚ ᱞᱟᱹᱭ ᱠᱟᱱᱟ, ᱢᱤᱫᱴᱟᱝ ᱠᱟᱛᱷᱟ ᱩᱭᱦᱟᱹᱨ ᱦᱩᱭᱩᱜ ᱛᱟᱠᱚᱣᱟ ᱡᱮ 16 ᱞᱟᱠᱷ ᱴᱟᱠᱟ ᱚᱠᱟ ᱚᱠᱟ ᱠᱚᱨᱮ ᱪᱮᱫ ᱠᱟᱨᱚᱱ ᱛᱮ ᱮᱢ ᱦᱩᱭ ᱠᱟᱱᱟ᱾ ᱟᱵᱚ ᱫᱚ ᱠᱟᱛᱷᱟ ᱜᱚᱵᱷᱢᱮᱱᱴᱟᱜ ᱡᱟᱦᱟᱸ ᱴᱟᱠᱟ ᱠᱚ ᱦᱤᱡᱩᱜ ᱠᱟᱱᱟ, ᱵᱟᱥᱛᱚᱵᱤᱠ ᱟᱵᱚ ᱵᱤᱵᱷᱤᱱᱱᱚ ᱴᱨᱮᱱᱤᱝ ᱨᱮᱱᱟᱜ ᱴᱟᱠᱟ ᱠᱚ ᱦᱤᱡᱩᱜ ᱠᱟᱱᱟ, ᱟᱭᱢᱟ ᱞᱮᱠᱟᱱᱟᱜ ᱠᱟᱞᱪᱟᱨ ᱨᱮᱱᱟᱜ ᱴᱟᱠᱟ ᱦᱤᱡᱩᱜ ᱠᱟᱱᱟ, ᱟᱵᱚ ᱥᱯᱳᱨᱴᱥ ᱨᱮᱱᱟᱜ ᱴᱟᱠᱟ ᱦᱤᱡᱩᱜ ᱠᱟᱱᱟ᱾ ᱛᱟᱦᱚᱞᱮ ᱟᱵᱚ ᱦᱚᱸᱜᱼᱚ ᱱᱚᱣᱟ ᱡᱟᱭᱜᱟ ᱠᱚᱨᱮ ᱵᱟᱵᱚᱱ ᱮᱯᱞᱤᱠᱮᱥᱚᱱ ᱫᱟᱲᱮᱭᱟᱜ ᱠᱟᱱᱟ, ᱡᱟᱦᱟᱸ ᱫᱟᱨᱟᱭ ᱛᱮᱫᱚ ᱟᱵᱚ ᱢᱤᱫᱩᱱ ᱠᱚ ᱵᱚᱞᱚ, ᱡᱟᱦᱟᱱ ᱠᱚ ᱵᱚᱞᱚ, ᱜᱟᱞᱚᱪ ᱟᱠᱷᱲᱟ ᱵᱚᱞᱚ, ᱟᱵᱚᱱᱟᱜ ᱴᱟᱠᱟ ᱛᱮᱜᱮ ᱠᱚᱨᱟᱣ ᱦᱩᱭᱩᱜ ᱠᱟᱱᱟ᱾ ᱢᱮᱱᱠᱷᱟᱱ ᱟᱵᱚ ᱯᱚᱧᱪᱟᱭᱮᱛᱤ ᱨᱟᱡᱽ ᱵᱟ ᱜᱨᱟᱢ ᱯᱚᱧᱪᱟᱭᱮᱛ ᱨᱮᱱᱟᱜ ᱵᱟ ᱥᱟᱝᱥᱚᱫ ᱨᱮᱱᱟᱜ ᱡᱟᱦᱟᱸ ᱵᱤᱥᱚᱭ ᱠᱚ, ᱦᱚᱸᱜᱼᱚ ᱱᱚᱣᱟ ᱠᱚ ᱡᱚᱨᱩᱨ ᱫᱚᱨᱠᱟᱨ ᱠᱟᱱᱟ᱾ ᱱᱚᱣᱟ ᱮᱢ ᱟᱠᱟᱱᱟ ᱡᱟᱛᱮ ᱦᱟᱯᱮᱱ ᱛᱟᱭᱚᱢ ᱫᱤᱱ ᱟᱵᱚ ᱡᱟᱛᱮ ᱢᱟᱹᱡᱷᱤ ᱴᱚᱴᱷᱟ ᱠᱷᱚᱱᱟᱜ ᱠᱟᱞᱮᱠᱥᱚᱱ ᱵᱟᱝ ᱠᱟᱛᱮ ᱡᱟᱛᱮ ᱟᱵᱚ ᱜᱚᱵᱷᱢᱮᱱᱴᱟᱜ ᱴᱟᱠᱟ ᱛᱮᱜᱮ ᱵᱚᱱ ᱴᱨᱮᱱᱤᱝ ᱫᱟᱲᱮᱭᱟᱜᱼᱟ, ᱛᱟᱦᱚᱞᱮ ᱠᱷᱟᱱ ᱫᱚ ᱱᱟᱯᱟᱭᱚᱜᱼᱟ᱾ ᱚᱱᱟ ᱵᱟᱠᱷᱨᱟ ᱜᱮ ᱢᱤᱫᱴᱟᱝ ᱞᱮ ᱮᱢ ᱫᱚᱦᱚ ᱟᱠᱟᱫᱼᱟ᱾ ᱛᱚ ᱮᱱ ᱦᱤᱞᱳᱜ ᱢᱚᱧᱪᱚ ᱨᱮᱠᱚ ᱞᱟᱹᱭ ᱦᱚᱴᱚ ᱟᱠᱟᱫᱼᱟ, ᱤᱧ ᱫᱚ ᱵᱟᱝᱟ, ᱡᱟᱦᱟᱸ ᱚᱱᱟ ᱰᱤᱯᱟᱨᱴᱢᱮᱱᱴ ᱨᱮᱠᱚ ᱠᱟᱹᱢᱤᱭᱟ, ᱴᱷᱤᱠ ᱟᱪᱷᱮ, ᱟᱵᱚ ᱯᱚᱱᱚᱛ ᱛᱟᱹᱨᱤ ᱨᱤᱱᱤᱡ ᱯᱚᱱᱚᱛ ᱡᱚᱜᱚ ᱯᱟᱨᱟᱱᱤᱠ ᱵᱟᱵᱟ ᱯᱨᱤᱛᱷᱤ ᱵᱟᱵᱩᱭ ᱨᱚᱲ ᱦᱚᱴᱚ ᱟᱠᱟᱫ ᱛᱟᱵᱚᱱᱟᱭ᱾ ᱛᱚ ᱚᱸᱰᱮ ᱠᱷᱚᱱ ᱜᱮᱯᱮ ᱵᱟᱲᱟᱭ ᱫᱟᱲᱮᱭᱟᱜᱼᱟ, ᱴᱷᱤᱠ ᱜᱮᱭᱟ᱾ ᱚᱱᱟ ᱥᱟᱶᱛᱮ ᱦᱟᱸᱜ ᱫᱚᱥᱟᱨ ᱚᱵᱷᱤᱡᱳᱜᱽ, ᱡᱟᱦᱟᱸ ᱞᱮᱠᱟ ᱫᱚ ᱢᱤᱫᱴᱟᱝ ᱟᱹᱫᱤᱵᱟᱹᱥᱤ ᱰᱮᱵᱷᱞᱚᱯᱢᱮᱱᱴ ᱵᱳᱨᱰ ᱨᱮᱵᱤᱱ ᱥᱮᱱᱚᱜ ᱠᱟᱱᱟ ᱵᱤᱱ ᱟᱨ ᱟᱹᱵᱤᱱ ᱵᱟᱹᱜᱤᱭᱟᱠᱚ ᱠᱟᱱᱟ ᱵᱤᱱ, ᱱᱚᱝᱠᱟᱱᱟᱜ ᱦᱚᱸ ᱠᱟᱛᱷᱟ ᱠᱚ ᱦᱤᱡᱩᱜ ᱠᱟᱱᱟ᱾ ᱟᱫᱚ ᱱᱚᱣᱟ ᱰᱮᱵᱷᱞᱚᱯᱢᱮᱱᱴ ᱵᱳᱨᱰ ᱨᱮ ᱪᱟᱞᱟᱣ ᱞᱮᱱᱠᱷᱟᱱ ᱪᱮᱫ ᱦᱩᱭᱩᱜᱼᱟ ᱟᱨ ᱵᱟᱝ ᱪᱟᱞᱟᱣ ᱞᱮᱱᱠᱷᱟᱱ ᱪᱮᱫ ᱦᱩᱭᱩᱜᱼᱟ, ᱢᱟ ᱟᱜᱮ ᱞᱟᱹᱭ ᱵᱤᱱ᱾ ᱟᱫᱚ ᱠᱟᱛᱷᱟ ᱦᱩᱭᱩᱜ ᱠᱟᱱᱟ, ᱰᱮᱵᱷᱞᱚᱯᱢᱮᱱᱴ ᱵᱳᱨᱰ ᱨᱮ ᱪᱮᱫᱟᱜ ᱵᱟᱵᱚᱱ ᱪᱟᱞᱟᱜᱼᱟ? ᱟᱵᱚ ᱡᱟᱦᱟᱸ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱴᱨᱮᱰᱤᱥᱚᱱᱟᱞ ᱥᱳᱥᱟᱞ ᱤᱱᱥᱴᱤᱴᱤᱭᱩᱥᱚᱱ ᱵᱮᱨᱮᱫ ᱟᱠᱟᱫ ᱵᱚᱱ, ᱱᱚᱣᱟ ᱫᱚ ᱚᱨᱤᱡᱤᱱᱟᱞᱤ ᱢᱟᱹᱡᱷᱤ ᱠᱟᱴᱷᱟᱢᱳ ᱨᱮᱱᱟᱜ ᱜᱮ, ᱢᱮᱱᱠᱷᱟᱱ ᱱᱤᱛᱚᱜ ᱟᱵᱚᱱᱟᱜ ᱨᱮᱸᱜᱮᱡ ᱨᱟᱵᱟᱝ ᱤᱫᱤ ᱠᱟᱛᱮ ᱚᱛ ᱦᱟᱥᱟ, ᱡᱚᱢᱤ ᱡᱟᱭᱜᱟ, ᱟᱭᱢᱟ ᱞᱮᱠᱟᱱᱟᱜ ᱜᱮ ᱛᱮᱦᱮᱧ ᱵᱚᱱ ᱞᱟᱹᱲᱦᱟᱹᱭᱚᱜ ᱠᱟᱱᱟ, ᱦᱮᱸ ᱥᱮ ᱵᱟᱝᱟ? ᱛᱚ ᱦᱚᱸᱜᱼᱚ ᱱᱚᱝᱠᱟᱱᱟᱜ ᱨᱮ ᱟᱵᱚ ᱡᱩᱫᱤ ᱜᱚᱵᱷᱢᱮᱱᱴᱟᱜ ᱡᱟᱦᱟᱸ ᱠᱷᱚᱱᱟᱜ ᱴᱟᱠᱟ ᱦᱟᱹᱴᱤᱧᱚᱜ ᱠᱟᱱᱟ, ᱡᱩᱲᱩ ᱡᱟᱦᱟᱸ ᱠᱷᱚᱱᱟᱜ ᱦᱟᱹᱴᱤᱧᱚᱜ ᱠᱟᱱᱟ, ᱚᱱᱟ ᱛᱷᱚᱠ ᱠᱚᱨᱮ ᱡᱩᱫᱤ ᱟᱵᱚᱨᱮᱱ ᱦᱚᱲ ᱠᱚ ᱵᱟᱝ ᱠᱚ ᱛᱟᱦᱮᱱᱟ, ᱛᱟᱦᱚᱞᱮ ᱟᱵᱚᱱᱟᱜ ᱠᱟᱛᱷᱟ ᱞᱟᱹᱭ ᱞᱮᱠᱟᱱᱟᱜ ᱫᱚ ᱚᱠᱚᱭ ᱦᱚᱸ ᱜᱮ ᱵᱟᱝ ᱠᱚ ᱛᱟᱦᱮᱱᱟ᱾ ᱠᱟᱛᱷᱟ ᱫᱚ ᱡᱮᱢᱚᱱ ᱦᱩᱭᱩᱜ ᱠᱟᱱᱟ, ᱟᱹᱫᱤᱵᱟᱹᱥᱤ ᱴᱨᱟᱭᱵᱟᱞ ᱠᱟᱞᱪᱟᱨ ᱮᱱᱰ ᱰᱮᱵᱷᱞᱚᱯᱢᱮᱱᱴ ᱵᱳᱨᱰ ᱡᱟᱦᱟᱸ ᱵᱚᱱ ᱞᱟᱹᱭᱟᱜ ᱠᱟᱱ ᱫᱚ, ᱟᱫᱚ ᱱᱚᱣᱟ ᱵᱳᱨᱰ ᱞᱟᱦᱟ ᱵᱩᱡᱷᱟᱹᱣ ᱦᱩᱭᱩᱜᱼᱟ ᱪᱮᱫ ᱠᱟᱱᱟ᱾ ᱟᱵᱚ ᱱᱚᱰᱮ ᱵᱟᱝ ᱜᱟᱱᱚᱜᱼᱟ, ᱢᱟᱱᱮ ᱱᱚᱣᱟ ᱜᱮᱠᱚ ᱞᱟᱹᱭ ᱠᱟᱱᱟ ᱨᱟᱡᱽᱟᱹᱨᱤ ᱮᱱᱟᱢ᱾ ᱛᱟᱦᱚᱞᱮ ᱰᱮᱯᱷᱤᱱᱮᱥᱚᱱ ᱚᱯᱷ ᱨᱟᱡᱽᱟᱹᱨᱤ, ᱦᱮᱸ ᱥᱮ, ᱯᱚᱞᱤᱴᱤᱠᱥ ᱨᱮᱱᱟᱜ ᱰᱮᱯᱷᱤᱱᱮᱥᱚᱱ ᱫᱚ ᱪᱮᱫ ᱠᱟᱱᱟ? ᱵᱟ ᱟᱵᱚ ᱱᱚᱱ ᱯᱚᱞᱤᱴᱤᱠᱮᱞ ᱛᱤᱱ ᱫᱷᱟᱹᱨᱤᱡ ᱢᱮᱱᱟᱜᱼᱟ? ᱱᱚᱱ ᱯᱚᱞᱤᱴᱤᱠᱮᱞ ᱫᱚ ᱡᱟᱦᱟᱸ ᱱᱚᱣᱟ ᱠᱟᱱᱟ ᱡᱮ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱮᱴᱟᱜ ᱦᱚᱲᱟᱜ ᱡᱷᱟᱱᱰᱟ, ᱡᱮᱠᱳᱱᱳ ᱯᱟᱨᱴᱤᱭᱟᱜ ᱡᱷᱟᱱᱰᱟ ᱵᱟᱵᱚᱱ ᱜᱮᱢᱮᱨᱟ᱾ ᱫᱚᱥᱨᱟ ᱦᱩᱭᱩᱜ ᱠᱟᱱᱟ ᱯᱟᱨᱴᱤ ᱯᱨᱚᱪᱟᱨ ᱯᱟᱨᱜᱟᱱᱟ ᱢᱚᱦᱚᱞ ᱵᱟᱭ ᱠᱚᱨᱟᱣᱟᱭ᱾ ᱪᱮᱫᱟᱜ? ᱯᱟᱨᱜᱟᱱᱟ ᱢᱚᱦᱚᱞ ᱨᱮ ᱟᱡ ᱢᱟ ᱟᱹᱰᱤ ᱟᱭᱢᱟ ᱞᱮᱠᱟᱱ ᱦᱚᱲ ᱠᱚᱜᱮ ᱠᱚ ᱢᱮᱱᱟᱜ ᱠᱚᱣᱟ, ᱵᱤᱵᱷᱤᱱᱱᱚ ᱫᱚᱞ ᱠᱚᱨᱮᱱ ᱢᱮᱱᱟᱜ ᱠᱚᱣᱟ, ᱟᱨ ᱠᱳᱱᱳ ᱠᱮᱱᱰᱤᱰᱮᱴ ᱦᱤᱥᱟᱹᱵ ᱛᱮ ᱵᱟᱭ ᱛᱤᱸᱜᱩ ᱫᱟᱲᱮᱭᱟᱜᱼᱟ᱾ ᱛᱟᱦᱚᱞᱮ ᱟᱹᱵᱤᱱ ᱱᱚᱜᱼᱚ ᱱᱚᱣᱟ ᱞᱟᱹᱭ ᱵᱤᱱ, ᱱᱚᱣᱟ ᱯᱮᱭᱟ ᱢᱩᱫᱽᱨᱮ ᱤᱧ ᱠᱤᱧ ᱯᱟᱲᱟᱣ ᱟᱠᱟᱱᱟ? ᱟᱨ ᱡᱟᱦᱟᱸ ᱰᱮᱵᱷᱞᱚᱯᱢᱮᱱᱴ ᱵᱳᱨᱰ ᱠᱟᱱᱟ, ᱚᱱᱟ ᱫᱚ ᱜᱚᱵᱷᱢᱮᱱᱴᱟᱜ ᱢᱤᱫᱴᱟᱝ ᱵᱳᱨᱰ ᱠᱟᱱᱟ᱾ ᱛᱟᱦᱚᱞᱮ ᱜᱚᱵᱷᱢᱮᱱᱴᱟᱜ ᱵᱳᱨᱰ ᱨᱮ ᱡᱟᱦᱟᱸ ᱢᱮᱢᱵᱟᱨ ᱠᱚ ᱦᱩᱭᱩᱜ ᱠᱟᱱᱟ ᱱᱚᱣᱟ ᱠᱟᱞᱪᱟᱨᱟᱞ ᱰᱮᱵᱷᱞᱚᱯᱢᱮᱱᱴ ᱵᱳᱨᱰ ᱨᱮ, ᱚᱸᱰᱮ ᱫᱮᱠᱷᱟ ᱡᱟᱵᱮ ᱟᱵᱚ ᱤᱞᱮᱠᱴᱮᱰ ᱯᱟᱨᱥᱮᱱ ᱡᱟᱦᱟᱸ ᱠᱚ ᱵᱷᱳᱴ ᱛᱮᱠᱚ ᱫᱟᱲᱮ ᱪᱟᱞᱟᱣ ᱟᱠᱟᱱᱟ, ᱡᱮᱢᱚᱱ ᱵᱤᱨ ᱵᱟᱦᱟ ᱢᱮᱱᱟᱭᱟ, ᱦᱮᱸ, ᱚᱱᱟᱨᱮ ᱨᱚᱵᱤᱱ ᱴᱩᱰᱩ ᱦᱚᱸ ᱢᱮᱱᱟᱭᱟ᱾ ᱛᱚ ᱦᱚᱸᱜᱼᱚ ᱱᱚᱝᱠᱟᱱ ᱵᱮᱠᱛᱤ ᱵᱚᱨᱜᱚ ᱠᱚ ᱡᱟᱦᱟᱸᱭ ᱠᱚ ᱢᱮᱱᱟᱜ ᱠᱚᱣᱟ, ᱱᱩᱠᱩ ᱠᱤᱱᱛᱩ ᱯᱚᱞᱤᱴᱤᱠᱥᱟᱜ ᱠᱟᱛᱷᱟ ᱜᱮᱠᱚ ᱨᱚᱲᱟ, ᱠᱤᱱᱛᱩ ᱩᱱᱠᱩ ᱠᱚᱠᱷᱚᱱᱳ ᱟᱵᱚᱱᱟᱜ ᱱᱚᱣᱟ ᱤᱭᱟᱹ ᱨᱮᱱᱟᱜ ᱠᱟᱛᱷᱟ ᱫᱚ ᱵᱟᱠᱚ ᱨᱚᱲᱟ᱾ ᱴᱷᱤᱠ ᱜᱮᱭᱟ, ᱦᱟᱯᱮ ᱯᱷᱳᱱ ᱠᱚ ᱦᱤᱡᱩᱜ ᱠᱟᱱᱟ᱾ ᱛᱚ ᱦᱚᱸᱜᱼᱚ ᱱᱚᱣᱟ ᱠᱟᱛᱷᱟ ᱠᱚᱜᱮ᱾ ᱚᱸᱰᱮ ᱫᱚ ᱪᱤᱠᱟᱹᱜ ᱠᱟᱱᱟ, ᱦᱚᱸᱜᱼᱚᱭ ᱡᱮ ᱵᱳᱨᱰ, ᱱᱚᱰᱮ ᱫᱚ ᱪᱤᱠᱟᱹᱜᱼᱟ ᱡᱮ ᱢᱤᱫ ᱦᱚᱲ ᱡᱩᱫᱤ ᱢᱮᱢᱵᱟᱨ ᱛᱮᱢ ᱛᱟᱦᱮᱱᱟ, ᱛᱟᱦᱚᱞᱮ ᱟᱵᱚ ᱦᱚᱸᱜᱼᱚᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱨᱮᱸᱜᱮᱡ ᱨᱟᱵᱟᱝ ᱠᱚ ᱮᱠᱵᱟᱨ ᱪᱮᱛᱟᱱ ᱴᱚᱴᱷᱟ ᱫᱷᱟᱹᱨᱤᱡ ᱥᱮᱴᱮᱨ ᱦᱚᱪᱚ ᱜᱟᱱᱚᱜᱼᱟ, ᱱᱤᱨᱚᱯᱮᱠᱠᱷᱚ ᱵᱷᱟᱵᱮ, ᱱᱤᱨᱫᱤᱫᱷᱟᱭ, ᱵᱟᱝ ᱵᱚᱛᱚᱨ ᱠᱟᱛᱮ᱾ ᱠᱟᱨᱚᱱ ᱤᱧ ᱫᱚ ᱠᱳᱱᱳ ᱯᱚᱞᱤᱴᱤᱠᱥ ᱨᱮᱱ ᱦᱚᱲ ᱵᱟᱝ ᱠᱟᱹᱱᱟᱹᱧ᱾ ᱛᱟᱦᱚᱞᱮ ᱫᱟᱹᱭ ᱴᱷᱮᱱ ᱫᱚ ᱤᱧ ᱥᱚᱨᱟᱥᱚᱨᱤᱧ ᱟᱵᱮᱫᱚᱱ ᱫᱟᱲᱮᱭᱟᱜᱼᱟ, ᱟᱞᱮᱭᱟᱜ ᱥᱠᱩᱞ ᱵᱟᱹᱱᱩᱜᱼᱟ, ᱟᱞᱮᱭᱟᱜ ᱢᱟᱪᱮᱫ ᱵᱟᱹᱱᱩᱜ ᱠᱚᱣᱟ, ᱟᱞᱮ ᱵᱷᱚᱞᱮᱱᱴᱤᱭᱟᱨ ᱴᱤᱪᱟᱨ, ᱯᱮᱨᱟ ᱴᱤᱪᱟᱨ ᱠᱚ ᱛᱟᱞᱮ ᱢᱮ, ᱟᱞᱮ ᱦᱳᱥᱴᱮᱞ ᱵᱟᱹᱱᱩᱜ ᱛᱟᱞᱮᱭᱟ᱾ ᱛᱟᱦᱚᱞᱮ ᱦᱚᱸᱜᱼᱚ ᱱᱚᱝᱠᱟ ᱟᱭᱢᱟ ᱫᱟᱹᱵᱤ ᱚᱸᱰᱮᱧ ᱨᱟᱠᱟᱵ ᱫᱟᱲᱮᱭᱟᱜᱼᱟ, ᱡᱟᱦᱟᱸ ᱫᱚ ᱟᱵᱚᱱᱟᱜ᱾ ᱠᱤᱱᱛᱩ ᱯᱚᱞᱤᱴᱤᱠᱮᱞ ᱞᱮᱠᱟᱛᱮ ᱡᱟᱦᱟᱸᱭ ᱠᱚ ᱪᱟᱞᱟᱣ ᱟᱠᱟᱱᱟ, ᱩᱱᱠᱩ ᱫᱚ ᱠᱤᱪᱷᱩ ᱯᱚᱞᱤᱴᱤᱠᱮᱞ ᱵᱮᱠᱜᱨᱟᱣᱩᱱᱰ ᱛᱟᱦᱮᱱ ᱛᱟᱠᱚᱣᱟ, ᱡᱟᱦᱟᱸ ᱫᱚ ᱚᱸᱰᱮ ᱵᱟᱠᱚ ᱨᱚᱲ ᱫᱟᱲᱮᱭᱟᱜᱼᱟ ᱥᱮ ᱵᱟᱠᱚ ᱞᱟᱹᱭᱟ᱾ ᱛᱚ ᱱᱚᱝᱠᱟᱱ ᱡᱟᱭᱜᱟ ᱨᱮ ᱡᱩᱫᱤ ᱟᱵᱚ ᱵᱟᱵᱚᱱ ᱪᱟᱞᱟᱜᱼᱟ, ᱛᱟᱦᱚᱞᱮ ᱫᱚ ᱛᱤᱥ ᱵᱚᱱ ᱪᱟᱞᱟᱜᱼᱟ ᱟᱨ ᱪᱮᱫ ᱞᱮᱠᱟᱛᱮ ᱟᱵᱚᱱᱟᱜ ᱦᱚᱠ ᱫᱚᱵᱚᱱ ᱟᱹᱭ ᱟᱹᱜᱩ ᱫᱟᱲᱮᱭᱟᱜᱼᱟ? ᱚᱱᱟ ᱵᱳᱨᱰ ᱨᱮ ᱪᱟᱞᱟᱣ ᱞᱮᱱᱠᱷᱟᱱ ᱵᱚᱲᱚ ᱡᱳᱨ ᱚᱸᱰᱮᱢ ᱞᱟᱹᱭ ᱫᱟᱲᱮᱭᱟᱜᱼᱟ, ᱮᱨ ᱵᱮᱥᱤ ᱛᱚ ᱵᱟᱢ ᱪᱤᱠᱟᱹ ᱫᱟᱲᱮᱭᱟᱜᱼᱟ᱾ ᱵᱚᱲᱚ ᱡᱳᱨ ᱚᱸᱰᱮ ᱵᱳᱨᱰ ᱠᱷᱚᱱᱟᱜ ᱦᱤᱡᱩᱜ ᱥᱚᱢᱚᱭ ᱴᱤ ᱮ ᱵᱟ ᱤᱭᱟᱹ ᱠᱚ ᱮᱢᱟᱢᱟ᱾ ᱛᱚ ᱛᱟᱦᱚᱞᱮ ᱱᱚᱣᱟ ᱠᱤ ᱨᱟᱡᱽᱟᱹᱨᱤ ᱠᱟᱱᱟ? ᱛᱟᱦᱚᱞᱮ ᱨᱟᱡᱽᱟᱹᱨᱤ ᱚᱠᱟ ᱠᱟᱱᱟ ᱟᱨ ᱵᱟᱝ ᱠᱟᱱᱟ, ᱱᱚᱣᱟ ᱵᱟᱲᱟᱭ ᱨᱮᱱᱟᱜ ᱫᱚᱨᱠᱟᱨ ᱢᱮᱱᱟᱜᱼᱟ᱾ ᱟᱵᱚ ᱜᱚᱵᱷᱢᱮᱱᱴᱟᱜ ᱵᱤᱵᱷᱤᱱᱱᱚ ᱯᱚᱫᱽ ᱨᱮᱫᱚ ᱪᱟᱞᱟᱣ ᱫᱚᱨᱠᱟᱨ ᱢᱮᱱᱟᱜᱼᱟ ᱢᱮᱱᱛᱮᱧ ᱢᱚᱱᱮᱭᱟ᱾ ᱮᱱᱠᱷᱟᱱ ᱫᱚ ᱦᱟᱸᱜ ᱡᱟᱦᱟᱸ ᱞᱮᱠᱟ ᱯᱟᱨᱜᱟᱱᱟ ᱢᱚᱦᱚᱞ ᱨᱮᱱ ᱜᱮ ᱦᱟᱸᱜ ᱡᱟᱦᱟᱸ ᱞᱮᱠᱟ ᱥᱳᱥᱟᱞ ᱢᱤᱰᱤᱭᱟ ᱛᱮ ᱠᱟᱛᱷᱟ ᱠᱚ ᱨᱟᱠᱟᱵ ᱮᱫᱟ, ᱪᱮᱫᱟᱜ ᱠᱚ ᱨᱟᱠᱟᱵ ᱮᱫᱟ? ᱟᱫᱚ ᱵᱮᱯᱟᱨ ᱦᱩᱭᱩᱜ ᱠᱟᱱᱟ, ᱟᱵᱚ ᱵᱟᱝ ᱵᱟᱲᱟᱭ ᱛᱮᱜᱮ ᱛᱚ ᱛᱮᱦᱮᱧ ᱯᱟᱨᱜᱟᱱᱟ ᱢᱚᱦᱚᱞ ᱱᱤᱱᱟᱹᱜ ᱛᱟᱭᱱᱚᱢ ᱨᱮ ᱢᱮᱱᱟᱜ ᱵᱚᱱᱟ ᱥᱮ᱾ ᱠᱟᱛᱷᱟ ᱫᱚ ᱦᱩᱭᱩᱜ ᱠᱟᱱᱟ, ᱱᱚᱱ ᱯᱚᱞᱤᱴᱤᱠᱮᱞ ᱴᱷᱤᱠ ᱜᱮᱭᱟ, ᱢᱮᱱᱠᱷᱟᱱ ᱛᱟᱦᱚᱞᱮ ᱠᱤ ᱯᱨᱚᱫᱷᱟᱱ ᱴᱷᱮᱱ ᱞᱟᱹᱞᱟᱹᱭ ᱵᱟᱵᱚᱱ ᱪᱟᱞᱟᱜᱼᱟ? ᱥᱮ ᱟᱵᱚ MLA ᱴᱷᱮᱱ ᱥᱟᱨᱴᱤᱯᱷᱤᱠᱮᱴ ᱟᱹᱜᱩ ᱵᱟᱵᱚᱱ ᱪᱟᱞᱟᱜᱼᱟ? ᱥᱮ ᱟᱵᱚ ᱢᱤᱱᱤᱥᱴᱟᱨ ᱴᱷᱮᱱ ᱵᱟᱵᱚᱱ ᱪᱟᱞᱟᱣ ᱫᱟᱲᱮᱭᱟᱜᱼᱟ? ᱛᱟᱦᱚᱞᱮ ᱪᱟᱞᱟᱣ ᱡᱩᱫᱤ ᱯᱚᱞᱤᱴᱤᱠᱮᱞ ᱦᱩᱭᱩᱜᱼᱟ, ᱛᱟᱦᱚᱞᱮ ᱴᱳᱴᱟᱞ ᱫᱤᱥᱚᱢᱴᱟᱜ ᱜᱮᱛᱚ ᱯᱚᱞᱤᱴᱤᱠᱮᱞ ᱛᱮ ᱪᱟᱹᱞᱩᱜ ᱠᱟᱱᱟ᱾ ᱛᱟᱦᱚᱞᱮ ᱠᱚᱱᱱᱟᱥᱨᱤ ᱛᱷᱮᱠᱮ ᱮᱛᱚᱦᱚᱵ ᱠᱟᱛᱮ ᱟᱵᱚ ᱱᱚᱣᱟ 500 ᱴᱟᱠᱟ ᱵᱟ 1000 ᱴᱟᱠᱟ ᱪᱮᱫ ᱠᱚ ᱞᱟᱹᱭᱟᱜ ᱠᱟᱱᱟ, ᱞᱚᱠᱠᱷᱤᱨ ᱵᱷᱟᱱᱰᱟᱨ ᱛᱷᱮᱠᱮ ᱮᱦᱚᱵ ᱠᱟᱛᱮ ᱪᱮᱫᱟᱜ ᱵᱚᱱ ᱦᱟᱛᱟᱣᱟ? ᱵᱟᱨᱫᱷᱚᱠᱠᱚ ᱵᱷᱟᱛᱟ ᱪᱮᱫᱟᱜ ᱵᱚᱱ ᱦᱟᱛᱟᱣᱟ? ᱳᱞᱰ ᱯᱮᱱᱥᱚᱱ ᱪᱮᱫᱟᱜ ᱵᱚᱱ ᱦᱟᱛᱟᱣᱮᱫᱼᱟ? ᱱᱚᱜᱼᱚᱭ ᱡᱮ ᱡᱟᱦᱟᱸ ᱠᱚᱵᱚᱱ ᱧᱟᱢᱮᱫᱼᱟ ᱜᱚᱵᱷᱢᱮᱱᱴ ᱨᱮᱱᱟᱜ, ᱛᱟᱦᱚᱞᱮ ᱱᱚᱣᱟ ᱵᱚᱱ ᱦᱟᱛᱟᱣᱟ ᱥᱮ ᱵᱟᱝ? ᱛᱚ ᱦᱟᱛᱟᱣ ᱞᱮᱠᱷᱟᱱ ᱜᱮᱛᱚ ᱯᱚᱞᱤᱴᱤᱠᱮᱞᱟᱜ ᱠᱟᱱ ᱜᱮᱭᱟ᱾ ᱛᱚ ᱢᱤᱫᱴᱟᱝ ᱯᱚᱞᱤᱴᱤᱠᱮᱞ ᱫᱚᱞ ᱩᱱᱤ ᱟᱵᱚᱱᱟᱜ ᱵᱷᱳᱴ ᱛᱮᱜᱮ ᱡᱤᱛᱠᱟᱹᱨ ᱠᱟᱛᱮ ᱜᱚᱵᱷᱢᱮᱱᱴ ᱨᱮ ᱦᱤᱡᱩᱜ ᱠᱟᱱᱟᱭ᱾ ᱡᱚᱠᱷᱚᱱ ᱡᱟᱦᱟᱸᱭ ᱜᱚᱵᱷᱢᱮᱱᱴ ᱨᱮ ᱦᱤᱡᱩᱜ ᱠᱟᱱᱟᱭ, ᱫᱷᱚᱨᱚ ᱯᱨᱚᱫᱷᱟᱱ, ᱛᱟᱦᱚᱞᱮ ᱯᱨᱚᱫᱷᱟᱱ ᱴᱷᱮᱱ ᱵᱚᱱ ᱪᱟᱞᱟᱜᱼᱟ ᱥᱮ ᱵᱟᱝ? ᱛᱟᱦᱚᱞᱮ ᱯᱟᱨᱜᱟᱱᱟ ᱢᱚᱦᱚᱞ ᱱᱚᱱ ᱯᱚᱞᱤᱴᱤᱠᱮᱞ, ᱛᱟᱦᱚᱞᱮ ᱯᱨᱚᱫᱷᱟᱱ ᱴᱷᱮᱱ ᱵᱟᱭ ᱪᱟᱞᱟᱜᱼᱟ, ᱛᱟᱦᱚᱞᱮ ᱵᱟᱭ ᱟᱵᱮᱫᱚᱱᱟᱭ? ᱥᱮ ᱫᱷᱚᱨᱚ MLA ᱴᱷᱮᱱ ᱠᱷᱚᱱᱟᱜ ᱢᱤᱫᱴᱟᱝ ᱥᱟᱨᱴᱤᱯᱷᱤᱠᱮᱴ ᱫᱚᱨᱠᱟᱨ, ᱛᱟᱦᱚᱞᱮ ᱩᱱᱤ ᱴᱷᱮᱱ ᱦᱟᱸᱜ ᱪᱟᱞᱟᱜᱼᱟᱭ ᱥᱮ ᱵᱟᱝ? ᱵᱟ ᱟᱵᱚᱱᱟᱜ ᱡᱟᱦᱟᱸ ᱟᱵᱮᱫᱚᱱ ᱠᱚᱨᱮᱱᱟᱜ, ᱛᱟᱦᱚᱞᱮ ᱚᱠᱚᱭ ᱴᱷᱮᱱ ᱵᱚᱱ ᱟᱵᱮᱫᱚᱱᱮᱜᱼᱟ? ᱠᱟᱛᱷᱟ ᱫᱚ ᱦᱩᱭᱩᱜ ᱠᱟᱱᱟ, ᱦᱚᱸᱜᱼᱚ ᱱᱚᱣᱟᱴᱟᱜ ᱞᱟᱦᱟ ᱵᱟᱲᱟᱭ ᱦᱩᱭᱩᱜᱼᱟ ᱡᱮ ᱱᱚᱱ ᱯᱚᱞᱤᱴᱤᱠᱮᱞ ᱚᱨᱜᱟᱱᱟᱭᱡᱮᱥᱚᱱ that's ᱢᱤᱱ ᱫᱚ ᱪᱮᱫ ᱠᱟᱱᱟ? ᱱᱚᱱ ᱯᱚᱞᱤᱴᱤᱠᱮᱞ ᱢᱟᱱᱮ ᱱᱚᱣᱟ ᱴᱚᱴᱷᱟ ᱨᱮᱱ ᱦᱚᱲ ᱯᱚᱞᱤᱴᱤᱠᱮᱞ ᱠᱟᱛᱷᱟ ᱵᱟᱠᱚ ᱨᱚᱲᱟ, ᱵᱷᱳᱴ ᱯᱨᱚᱪᱟᱨ ᱵᱟᱠᱚ ᱠᱚᱨᱟᱣᱟ, ᱠᱳᱱᱳ ᱯᱚᱞᱤᱴᱤᱠᱮᱞᱟᱜ ᱡᱷᱟᱱᱰᱟ ᱵᱟᱠᱚ ᱜᱮᱢᱮᱨᱟ᱾ ᱠᱳᱱᱳ ᱠᱮᱱᱰᱤᱰᱮᱴ ᱵᱟᱠᱚ ᱛᱤᱸᱜᱩᱱᱟ᱾ ᱛᱚᱵᱮ ᱠᱮᱱᱰᱤᱰᱮᱴ ᱵᱟᱠᱚ ᱛᱤᱸᱜᱩᱱᱟ, ᱦᱚᱸᱜᱼᱚ ᱱᱚᱣᱟ ᱡᱟᱭᱜᱟ ᱠᱚᱦᱚᱸ ᱟᱵᱚ ᱵᱟᱲᱟᱭ ᱫᱚᱨᱠᱟᱨ᱾ ᱫᱷᱚᱨᱚ ᱟᱵᱚ ᱥᱟᱫᱷᱤᱱ ᱫᱤᱥᱚᱢ ᱨᱮᱱ ᱥᱟᱫᱷᱤᱱ ᱱᱟᱜᱚᱨᱤᱠ ᱠᱟᱱᱟ ᱵᱚᱱ, ᱯᱨᱚᱛᱛᱮᱠ ᱦᱚᱲᱟᱜ ᱵᱮᱠᱛᱤ ᱥᱟᱫᱷᱤᱱᱚᱛᱟ ᱢᱮᱱᱟᱜᱼᱟ᱾ ᱛᱚ ᱡᱟᱦᱟᱸᱭ ᱡᱩᱫᱤ ᱵᱷᱳᱴ ᱨᱮ ᱛᱤᱸᱜᱩ ᱥᱟᱱᱟᱭᱮᱭᱟ, ᱯᱟᱨᱜᱟᱱᱟ ᱯᱚᱫᱽ ᱨᱮ ᱡᱩᱫᱤ ᱡᱟᱦᱟᱸᱭ ᱢᱮᱱᱟᱭᱟ, ᱛᱟᱦᱚᱞᱮ ᱱᱚᱰᱮ ᱫᱚ ᱡᱟᱦᱟᱸᱭ ᱟᱡ ᱯᱟᱨᱜᱟᱱᱟ ᱯᱚᱫᱽ ᱠᱚ ᱮᱢᱟᱫᱮᱭᱟ ᱥᱮ ᱥᱟᱥᱟᱝ ᱫᱟᱹᱦᱲᱤ ᱛᱮᱠᱚ ᱫᱟᱹᱦᱲᱤ ᱠᱮᱫᱮᱭᱟ, ᱛᱟᱦᱚᱞᱮ ᱫᱤᱥᱚᱢ ᱦᱚᱲ ᱴᱷᱮᱱ ᱞᱟᱦᱟᱛᱮ ᱟᱡᱟᱜ ᱱᱚᱣᱟ ᱥᱟᱥᱟᱝ ᱫᱟᱹᱦᱲᱤ ᱫᱚᱦᱚ ᱦᱚᱴᱚ ᱠᱟᱜ ᱢᱟᱭ, ᱛᱟᱨᱯᱚᱨᱮ ᱟᱡᱟᱜ ᱵᱮᱠᱛᱤᱜᱚᱛᱚ ᱡᱟᱦᱟᱸ ᱥᱟᱫᱷᱤᱱᱚᱛᱟ ᱢᱮᱱᱟᱜᱼᱟ, ᱚᱱᱟ ᱞᱮᱠᱟᱛᱮ ᱟᱡ ᱯᱚᱞᱤᱴᱤᱠᱟᱞ ᱨᱮ ᱛᱤᱸᱜᱩ ᱫᱟᱲᱮᱭᱟᱜᱼᱟ᱾ ᱢᱮᱱᱠᱷᱟᱱ ᱥᱟᱥᱟᱝ ᱫᱟᱹᱦᱲᱤ ᱛᱮᱦᱚᱸᱧ ᱫᱟᱹᱦᱲᱤᱜᱼᱟ ᱟᱨ ᱯᱚᱞᱤᱴᱤᱠᱟᱞ ᱨᱮᱱᱟᱜ ᱦᱚᱸᱧ ᱨᱚᱲᱟ, ᱯᱚᱞᱤᱴᱤᱠᱟᱞᱤᱧ ᱯᱨᱚᱪᱟᱨᱟ, ᱦᱚᱸᱜᱼᱚ ᱱᱚᱣᱟ ᱫᱚ ᱵᱟᱭ ᱜᱟᱱᱚᱜᱼᱟ᱾ ᱟᱫᱚ ᱦᱚᱸᱜᱼᱚᱭ ᱡᱟᱦᱟᱸ ᱵᱤᱱ ᱪᱟᱞᱟᱣᱮᱱᱟ, ᱱᱚᱣᱟ ᱫᱚ ᱦᱟᱸᱜ ᱟᱯᱮ ᱛᱟᱞᱟᱨᱮ ᱜᱟᱞᱢᱟᱨᱟᱣ ᱛᱟᱦᱮᱸ ᱠᱟᱱᱟ ᱡᱮ ᱯᱟᱨᱜᱟᱱᱟ ᱢᱚᱦᱚᱞ ᱛᱟᱞᱟᱨᱮ ᱥᱮ? ᱚᱠᱟᱴᱟᱜ ᱨᱮ? ᱡᱟᱦᱟᱸ ᱰᱮᱵᱷᱞᱚᱯᱢᱮᱱᱴ ᱵᱳᱨᱰ ᱨᱮ᱾ ᱰᱮᱵᱷᱞᱚᱯᱢᱮᱱᱴ ᱵᱳᱨᱰ ᱫᱚ ᱢᱤᱫᱴᱟᱝ ᱠᱟᱛᱷᱟᱧ ᱞᱟᱹᱭ ᱜᱚᱫ ᱟᱹᱵᱤᱱ ᱜᱮ᱾ ᱟᱵᱚ ᱡᱚᱠᱷᱚᱱ ᱰᱤᱮᱢ ᱰᱮᱯᱩᱴᱮᱥᱚᱱ ᱞᱮᱜᱼᱟ ᱵᱚᱱ ᱢᱮᱫᱽᱱᱤᱯᱩᱨ ᱨᱮ, ᱟᱵᱚ ᱪᱮᱫ ᱵᱚᱱ ᱫᱟᱹᱵᱤ ᱞᱮᱜᱼᱟ ᱢᱟᱥᱮ? ᱮᱰᱩᱠᱮᱥᱚᱱ ᱵᱳᱨᱰ ᱮᱢᱟ ᱞᱮᱯᱮ, ᱥᱮ ᱵᱟᱝᱟ? ᱛᱟᱦᱚᱞᱮ ᱮᱰᱩᱠᱮᱥᱚᱱ ᱵᱳᱨᱰ ᱨᱮ ᱟᱞᱮᱨᱮᱱ ᱦᱚᱲ ᱡᱟᱛᱮ ᱥᱚᱫᱚᱥᱥᱚᱜ ᱢᱟᱠᱚ, ᱞᱟᱹᱭ ᱞᱮᱜᱼᱟ ᱵᱚᱱ ᱥᱮ ᱵᱟᱝ? ᱛᱟᱦᱚᱞᱮ ᱟᱢ ᱮᱰᱩᱠᱮᱥᱚᱱ ᱵᱳᱨᱰ ᱡᱟᱦᱟᱸ ᱠᱟᱱᱟ, ᱚᱸᱰᱮ ᱡᱩᱫᱤ ᱟᱢ ᱢᱮᱢᱵᱟᱨ ᱞᱮᱠᱟᱛᱮᱢ ᱠᱷᱚᱡᱚᱜ ᱠᱟᱱᱟ, ᱛᱟᱦᱚᱞᱮ ᱫᱚ ᱪᱮᱫ ᱦᱩᱭᱩᱜ ᱠᱟᱱᱟ? ᱛᱟᱦᱚᱞᱮ ᱛᱚ ᱢᱮᱢᱵᱟᱨ ᱮᱱᱟ᱾ ᱛᱟᱦᱚᱞᱮ ᱢᱮᱢᱵᱟᱨ ᱮᱱᱟ ᱢᱟᱱᱮ ᱯᱚᱞᱤᱴᱤᱠᱟᱞ ᱮᱱᱟ᱾ ᱡᱩᱫᱤ ᱮᱰᱩᱠᱮᱥᱚᱱ ᱵᱳᱨᱰ ᱨᱮ ᱟᱢ ᱠᱚ ᱪᱮᱭᱟᱨᱯᱟᱨᱥᱚᱱ ᱢᱮᱭᱟ, ᱛᱟᱦᱚᱞᱮᱢ ᱦᱟᱛᱟᱣᱟ ᱥᱮ ᱵᱟᱝ? ᱮᱰᱩᱠᱮᱥᱚᱱ ᱵᱳᱨᱰ ᱨᱮ ᱡᱩᱫᱤ ᱠᱚ ᱞᱟᱹᱭᱟ ᱡᱮ, "ᱚᱞᱚᱠ ᱵᱟᱹᱵᱩ, ᱫᱮᱞᱟ ᱟᱢ ᱞᱮ ᱪᱮᱭᱟᱨᱯᱟᱨᱥᱚᱱ ᱢᱮᱭᱟ", ᱛᱟᱦᱚᱞᱮᱢ ᱦᱟᱛᱟᱣᱟ ᱥᱮ ᱵᱟᱝ? ᱱᱚᱣᱟ ᱟᱵᱚᱱᱟᱜ ᱢᱚᱫᱽᱫᱷᱮ ᱨᱮ ᱠᱩᱠᱞᱤ ᱫᱚᱨᱠᱟᱨ᱾ ᱟᱢᱮᱢ ᱠᱚᱠᱚᱭ ᱠᱟᱱᱟ ᱛᱚ, ᱛᱟᱦᱚᱞᱮ ᱟᱢᱜᱮᱢ ᱠᱚᱠᱚᱭ ᱠᱟᱱᱟ ᱮᱰᱩᱠᱮᱥᱚᱱ ᱵᱳᱨᱰ, ᱟᱢᱜᱮᱢ ᱠᱚᱠᱚᱭ ᱠᱟᱱᱟ ᱮᱰᱩᱠᱮᱥᱚᱱ ᱵᱳᱨᱰ ᱨᱮ ᱢᱮᱢᱵᱟᱨᱚᱜ ᱢᱟᱹᱧ᱾ ᱡᱩᱫᱤ ᱢᱚᱱᱮ ᱢᱮ ᱥᱚᱨᱠᱟᱨ ᱪᱮᱭᱟᱨᱯᱟᱨᱥᱚᱱ ᱢᱮᱭᱟ, ᱛᱟᱦᱚᱞᱮ ᱛᱟᱦᱮᱱᱟᱢ ᱥᱮ ᱵᱟᱝ? ᱛᱮ ᱟᱢᱮᱢ ᱠᱚᱠᱚᱭᱟ ᱟᱨ ᱦᱚᱲᱮᱢ ᱵᱟᱹᱭᱥᱟᱹᱣᱮᱭᱟ ᱜᱚᱫᱤ ᱨᱮ, ᱛᱟᱦᱚᱞᱮ ᱟᱢᱮᱢ ᱛᱟᱦᱮᱸ ᱞᱮᱱᱠᱷᱟᱱ ᱟᱢᱟᱜ ᱨᱮᱸᱜᱮᱡ ᱨᱟᱵᱟᱝ ᱫᱚ ᱟᱢ ᱛᱚ ᱟᱢ ᱟᱢ ᱛᱮᱜᱮᱢ ᱢᱮᱴᱟᱣ ᱫᱟᱲᱮᱭᱟᱜᱼᱟ᱾ ᱢᱮᱱᱠᱷᱟᱱ ᱡᱩᱫᱤ ᱚᱸᱰᱮ ᱫᱤᱠᱩ ᱵᱚᱱ ᱵᱟᱹᱭᱥᱟᱹᱣᱮᱭᱟ ᱪᱮᱭᱟᱨᱯᱟᱨᱥᱚᱱ ᱵᱟ ᱢᱮᱢᱵᱟᱨ ᱞᱮᱠᱟᱛᱮ, ᱩᱱᱠᱩ ᱫᱚ ᱠᱤᱱᱛᱩ ᱟᱵᱚᱱᱟᱜ ᱫᱚ ᱵᱟᱠᱚ ᱨᱚᱲᱟ᱾ ᱛᱟᱦᱚᱞᱮ ᱟᱢᱮᱢ ᱠᱚᱠᱚᱭ ᱠᱟᱱᱟ ᱟᱞᱮ ᱡᱟᱛᱮ ᱢᱮᱢᱵᱟᱨᱚᱜ ᱢᱟᱞᱮ, ᱟᱵᱟᱨ ᱟᱵᱚ ᱵᱚᱱ ᱞᱟᱹᱞᱟᱹᱭ ᱠᱟᱱᱟ ᱪᱮᱫᱟᱜ ᱮᱢ ᱢᱮᱢᱵᱟᱨ ᱮᱱᱟ, ᱱᱚᱣᱟ ᱢᱟ ᱯᱚᱞᱤᱴᱤᱠᱟᱞ᱾ ᱛᱟᱦᱚᱞᱮ ᱮᱰᱩᱠᱮᱥᱚᱱ ᱵᱳᱨᱰ ᱠᱤ ᱯᱚᱞᱤᱴᱤᱠᱟᱞ ᱠᱟᱱᱟ? ᱱᱚᱣᱟ ᱞᱟᱦᱟ ᱞᱟᱹᱭ ᱯᱮ᱾ ᱛᱟᱦᱚᱞᱮ ᱚᱱᱟ ᱡᱩᱫᱤ ᱯᱚᱞᱤᱴᱤᱠᱟᱞᱚᱜᱼᱟ, ᱛᱟᱦᱚᱞᱮ ᱫᱚ ᱰᱮᱵᱷᱞᱚᱯᱢᱮᱱᱴ ᱵᱳᱨᱰ ᱦᱚᱸ ᱯᱚᱞᱤᱴᱤᱠᱟᱞ ᱠᱟᱱᱟ᱾ ᱛᱟᱦᱚᱞᱮ ᱟᱨ ᱰᱤᱯᱤᱮᱥᱥᱤ ᱡᱩᱫᱤ ᱡᱟᱦᱟᱸ ᱢᱮᱱᱟᱜᱼᱟ, ᱛᱟᱦᱚᱞᱮ ᱚᱱᱟ ᱦᱚᱸ ᱯᱚᱞᱤᱴᱤᱠᱟᱞ ᱠᱟᱱᱟ᱾ ᱢᱤᱫᱴᱟᱝ ᱡᱤᱱᱤᱥ ᱵᱟᱲᱟᱭ ᱦᱩᱭᱩᱜᱼᱟ, ᱜᱚᱵᱷᱢᱮᱱᱴᱟᱜ ᱪᱮᱫ ᱪᱮᱫ ᱚᱨᱜᱟᱱᱟᱭᱡᱮᱥᱚᱱ ᱢᱮᱱᱟᱜᱼᱟ, ᱪᱮᱫ ᱪᱮᱫ ᱢᱟᱱᱮ ᱥᱚᱨᱠᱟᱨᱟᱜ ᱫᱚᱯᱛᱚᱨ ᱢᱮᱱᱟᱜᱼᱟ, ᱚᱱᱟ ᱫᱚᱯᱛᱚᱨ ᱠᱚᱨᱮ ᱜᱮ ᱥᱟᱹᱨᱤ ᱥᱟᱹᱨᱤ ᱟᱵᱚ ᱡᱩᱫᱤ ᱵᱟᱵᱚᱱ ᱥᱮᱴᱮᱨ ᱫᱟᱲᱮᱭᱟᱜᱼᱟ, ᱛᱟᱦᱚᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱞᱟᱛᱟᱨ ᱛᱟᱹᱨᱤ ᱨᱮᱱ ᱦᱚᱲᱟᱜ ᱩᱛᱱᱟᱹᱣ ᱫᱚ ᱚᱥᱚᱢᱵᱷᱚᱵ ᱜᱮ᱾ ᱫᱤᱱ ᱫᱚ ᱛᱤᱱᱟᱹᱜ ᱮᱢ ᱠᱚᱠᱚᱭᱟ ᱛᱷᱟᱹᱨᱤ ᱵᱟᱹᱴᱤ ᱟᱛᱮᱫ ᱫᱚ, "ᱮᱢᱟ ᱞᱮᱯᱮ ᱜᱚ, ᱮᱢᱟ ᱞᱮᱯᱮ ᱜᱚ"? ᱟᱢ ᱚᱸᱰᱮ ᱛᱟᱦᱮᱸ ᱠᱟᱛᱮ ᱟᱢ ᱦᱟᱹᱴᱤᱧ ᱡᱟᱭᱜᱟ ᱨᱮ ᱛᱟᱦᱮᱱᱚᱜ ᱢᱮ, ᱦᱟᱹᱴᱤᱧ ᱢᱮ᱾ ᱡᱩᱲᱩ ᱴᱷᱮᱱ ᱫᱚ ᱵᱟᱵᱚᱱ ᱛᱟᱦᱮᱱ ᱠᱟᱱᱟ᱾ ᱚᱱᱟ ᱫᱟᱨᱟᱭ ᱛᱮᱜᱮ ᱟᱵᱚᱱᱟᱜ ᱫᱚᱥᱟ ᱫᱚ ᱱᱚᱝᱠᱟ ᱦᱩᱭᱩᱜ ᱠᱟᱱᱟ᱾ ᱟᱵᱚ ᱯᱚᱞᱤᱴᱤᱠᱮᱞ, ᱯᱚᱞᱤᱴᱤᱠᱮᱞ ᱪᱷᱩᱸᱭᱛᱮ ᱪᱷᱩᱸᱭᱛᱮ, ᱠᱟᱛᱷᱟ ᱫᱚ ᱚᱱᱟ ᱫᱚ ᱵᱟᱝᱟ᱾ ᱯᱚᱞᱤᱴᱤᱠᱮᱞ ᱟᱵᱚ ᱵᱟᱵᱚᱱ ᱯᱨᱚᱪᱟᱨᱟ, ᱱᱚᱣᱟ ᱜᱮ ᱱᱚᱱ ᱯᱚᱞᱤᱴᱤᱠᱮᱞ ᱠᱟᱱᱟ᱾ ᱠᱤᱱᱛᱩ ᱜᱚᱵᱷᱢᱮᱱᱴᱟᱜ ᱢᱤᱫᱴᱟᱝ ᱯᱚᱫᱽ ᱨᱮ ᱡᱩᱫᱤ ᱟᱵᱚ ᱞᱮᱠᱟᱱ ᱦᱚᱲ ᱵᱟᱠᱚ ᱛᱟᱦᱮᱱᱟ, ᱛᱟᱦᱚᱞᱮ ᱫᱤᱱ ᱜᱮ ᱛᱷᱟᱹᱨᱤ ᱟᱛᱮ ᱠᱚᱠᱚᱭ ᱦᱩᱭᱩᱜ ᱛᱟᱵᱚᱱᱟ᱾ ᱚᱱᱟ ᱥᱟᱶᱛᱮ ᱦᱟᱸᱜ ᱡᱟᱦᱟᱸ ᱞᱮᱠᱟ ᱥᱩᱨ ᱫᱤᱱ ᱨᱮᱜᱮ ᱦᱟᱸᱜ ᱥᱚᱵᱚᱝ ᱢᱩᱞᱩᱠ ᱨᱮᱱᱟᱜ ᱜᱷᱚᱴᱚᱱᱟ ᱤᱫᱤ ᱠᱟᱛᱮ, ᱱᱤᱛᱚᱜ ᱚᱱᱟ ᱤᱫᱤ ᱠᱟᱛᱮ ᱟᱨᱚ ᱥᱳᱥᱟᱞ ᱢᱤᱰᱤᱭᱟ ᱨᱮ ᱟᱯᱰᱮᱴ ᱧᱟᱢᱚᱜ ᱠᱟᱱᱟ ᱦᱟᱸᱜ, ᱡᱮ ᱢᱤᱫᱴᱟᱝ ᱚᱵᱚᱨᱳᱫᱷ ᱦᱚᱸ ᱦᱩᱭᱩᱜ ᱠᱟᱱᱟ᱾ ᱟᱫᱚ ᱚᱱᱟ ᱠᱚ ᱤᱫᱤ ᱠᱟᱛᱮ ᱪᱮᱫ ᱵᱤᱱ ᱞᱟᱹᱭᱟ ᱦᱟᱸᱜ? ᱯᱟᱹᱭᱞᱟᱹ ᱠᱟᱛᱷᱟ ᱞᱟᱹᱭ ᱦᱩᱭᱩᱜᱼᱟ, ᱡᱮᱢᱚᱱ ᱠᱚᱨᱢᱚ ᱛᱮᱢᱚᱱ ᱯᱷᱚᱞ, ᱦᱮᱸ ᱥᱮ? ᱟᱫᱚ ᱡᱟᱦᱟᱸᱭ ᱡᱩᱫᱤ ᱢᱚᱱᱮᱭᱟᱭ ᱡᱮ ᱤᱧ ᱫᱚ ᱫᱚᱢᱮᱜᱤᱧ ᱫᱟᱲᱮᱭᱟᱜᱼᱟ, ᱫᱚᱢᱮᱜᱤᱧ ᱠᱚᱨᱟᱣ ᱫᱟᱲᱮᱭᱟᱜᱼᱟ, ᱛᱚ ᱚᱱᱟ ᱞᱮᱠᱟᱱᱟᱜ ᱪᱤᱱᱛᱟᱹ ᱵᱷᱟᱵᱽᱱᱟ ᱫᱚ ᱫᱮᱭᱟ ᱦᱩᱭᱩᱜᱼᱟ᱾ ᱠᱟᱨᱚᱱ ᱚᱸᱰᱮ ᱡᱟᱦᱟᱸ ᱠᱚᱨᱢᱚᱥᱩᱪᱤ 13 ᱛᱟᱹᱨᱤᱠᱷ ᱢᱤᱴᱷᱩᱱᱮ ᱥᱟᱵ ᱞᱮᱜᱼᱟ, ᱦᱟᱱᱟ ᱫᱚ ᱱᱤᱭᱩᱡᱽ ᱨᱤᱧ ᱞᱟᱹᱭ ᱟᱠᱟᱫ ᱵᱤᱱ ᱜᱮᱭᱟ ᱡᱮ ᱪᱮᱫ ᱜᱷᱚᱴᱚᱱᱟ ᱜᱷᱚᱴᱟᱣ ᱞᱮᱱᱟ᱾ ᱛᱚ ᱚᱸᱰᱮ ᱚᱱᱟᱨᱮ ᱟᱭᱢᱟ ᱦᱚᱲ ᱠᱚ, ᱢᱟᱱᱮ, ᱵᱟᱭᱨᱤ ᱠᱚ ᱵᱚᱞᱚ ᱠᱟᱛᱮ ᱜᱷᱚᱴᱚᱱᱟ ᱠᱚ ᱜᱷᱚᱴᱟᱣ ᱨᱮᱦᱚᱸ, ᱠᱤᱱᱛᱩ ᱟᱢ ᱞᱤᱰᱟᱨᱥᱤᱯ ᱟᱠᱟᱫ ᱟᱢ, ᱯᱷᱚᱞᱮ ᱟᱢᱟᱜ ᱪᱮᱛᱟᱱ ᱨᱮ ᱫᱳᱥ ᱢᱟ ᱪᱟᱞᱟᱜ ᱜᱮᱭᱟ᱾ ᱟᱫᱚ ᱚᱱᱠᱟ ᱞᱮᱠᱟᱛᱮ ᱚᱱᱟ ᱪᱟᱞᱟᱣ ᱟᱠᱟᱱᱟ᱾ ᱟᱨ ᱚᱱᱠᱟ ᱞᱮᱠᱟ ᱛᱮᱜᱮ ᱦᱟᱱᱟ ᱫᱷᱟᱣ ᱱᱤᱭᱩᱡᱽ ᱨᱤᱧ ᱞᱟᱹᱭ ᱟᱠᱟᱫ ᱵᱤᱱᱟ ᱡᱮ ᱢᱤᱴᱷᱩᱱ ᱫᱚ ᱵᱩᱡᱷᱟᱹᱣ ᱦᱩᱭ ᱞᱮᱱ ᱛᱟᱦᱮᱸᱫ ᱵᱷᱟᱹᱜᱤ ᱵᱟᱹᱲᱤᱡ ᱨᱮᱱᱟᱜ ᱠᱟᱛᱷᱟ᱾ ᱛᱚ ᱚᱱᱟᱨᱮ ᱟᱡ ᱵᱷᱟᱹᱜᱤ ᱵᱩᱡᱷᱟᱹᱣ ᱠᱟᱛᱮᱫ ᱟᱡ ᱥᱟᱨᱮᱱᱰᱟᱨ ᱟᱠᱟᱱᱟᱭ, ᱮᱵᱚᱝ 38 ᱡᱚᱱ ᱡᱟᱦᱟᱸ ᱠᱚ ᱛᱟᱦᱮᱸ ᱠᱟᱱᱟ, ᱩᱱᱠᱩᱣᱟᱜ ᱠᱟᱛᱷᱟᱭ ᱩᱭᱦᱟᱹᱨ ᱞᱮᱫ ᱛᱮ ᱥᱟᱨᱮᱱᱰᱟᱨ ᱟᱠᱟᱱᱟᱭ᱾ ᱛᱚ ᱚᱱᱟ ᱡᱟᱭᱜᱟ ᱨᱮ ᱡᱟᱦᱟᱸ ᱱᱤᱭᱩᱡᱽ ᱨᱮᱠᱚ ᱞᱟᱹᱭᱮᱜᱼᱟ, ᱢᱤᱴᱷᱩᱱ ᱮᱨᱟ ᱛᱟᱭ ᱥᱮ ᱟᱞᱮᱭᱤᱡ ᱫᱚ ᱵᱳᱢᱟ ᱦᱩᱭᱩᱜᱼᱟᱭ ᱦᱟᱸᱜ, ᱡᱮ 7-8 ᱫᱤᱱ ᱨᱮ ᱟᱲᱟᱜ ᱮᱭᱟ ᱠᱚ ᱢᱮᱱᱛᱮ ᱯᱮ ᱞᱟᱹᱭ ᱞᱮᱜᱼᱟ᱾ ᱠᱟᱛᱷᱟ ᱫᱚ ᱦᱩᱭᱩᱜ ᱠᱟᱱᱟ, ᱢᱟᱥᱮ ᱚᱠᱚᱭ ᱞᱮᱠᱟᱱ ᱦᱚᱲ 7-8 ᱫᱤᱱ ᱨᱮ ᱢᱤᱴᱷᱩᱱ ᱟᱲᱟᱜ ᱨᱮᱱᱟᱜ ᱠᱟᱛᱷᱟ ᱠᱚ ᱨᱚᱲᱟ? ᱤᱧ ᱢᱤᱫᱴᱟᱝ ᱯᱟᱨᱜᱟᱱᱟ ᱠᱟᱹᱱᱟᱹᱧ, ᱤᱧ ᱵᱟᱹᱧ ᱵᱟᱲᱟᱭᱟ ᱚᱸᱰᱮ ᱪᱟᱞᱟᱣ ᱞᱮᱱᱠᱷᱟᱱ ᱢᱤᱱᱤᱢᱟᱢ 1.5-2 ᱢᱟᱥ ᱢᱟ ᱛᱟᱦᱮᱱ ᱛᱮᱜᱮ ᱦᱩᱭᱩᱜ ᱛᱟᱢᱟ᱾ ᱠᱳᱱᱳ ᱫᱤᱱ 6-7 ᱫᱤᱱ, 8 ᱫᱤᱱ ᱢᱚᱫᱽᱫᱷᱮ ᱨᱮ ᱡᱟᱦᱟᱱᱟᱜ ᱦᱩᱭᱩᱜᱼᱟ? ᱵᱟᱝ ᱦᱩᱭᱩᱜᱼᱟ᱾ ᱛᱟᱦᱚᱞᱮ ᱚᱱᱟ ᱞᱮᱠᱟ ᱛᱮᱜᱮ ᱡᱟᱦᱟᱸ ᱠᱚᱠᱚ ᱞᱟᱹᱭᱮᱜᱼᱟ, ᱚᱱᱟ ᱫᱚ ᱟᱡᱟᱜ ᱠᱟᱛᱷᱟ ᱫᱚ ᱵᱟᱝ ᱠᱟᱱᱟ᱾ ᱩᱱᱤ ᱵᱟᱹᱦᱩ ᱮᱨᱟ ᱦᱚᱲ ᱠᱟᱱᱟᱭ, ᱤᱱᱟᱹᱜ ᱵᱩᱫᱽᱫᱷᱤ ᱥᱩᱫᱽᱫᱷᱤ ᱫᱚ ᱵᱟᱹᱱᱩᱜ ᱛᱟᱭᱟ᱾ ᱡᱟᱦᱟᱸᱭ ᱠᱚ ᱞᱟᱹᱭ ᱦᱚᱪᱚᱭᱮ ᱠᱟᱱᱟ, ᱡᱟᱦᱟᱸ ᱨᱮ ᱪᱟᱞᱟᱣ ᱞᱮᱱᱟᱭ, ᱱᱚᱜᱼᱚ ᱱᱚᱣᱟ ᱯᱚᱨᱤᱠᱚᱞᱯᱚᱱᱟ ᱡᱟᱦᱟᱸ ᱥᱚᱵᱚᱝ ᱢᱩᱞᱩᱠ ᱨᱮ ᱜᱷᱚᱴᱟᱜ ᱠᱟᱱ ᱫᱚ, ᱱᱚᱣᱟ ᱫᱚ ᱟᱵᱚᱨᱮᱱ ᱯᱟᱨᱜᱟᱱᱟ ᱛᱟᱹᱨᱤ ᱨᱮᱱ ᱠᱤᱪᱷᱩ ᱯᱟᱨᱜᱟᱱᱟ ᱢᱮᱱᱟᱜ ᱠᱚᱣᱟ, ᱡᱟᱦᱟᱸ ᱫᱚ ᱦᱟᱱᱟ ᱵᱩᱜᱽᱲᱤ ᱠᱷᱚᱱᱟᱜ ᱠᱚ ᱯᱚᱨᱤᱪᱟᱞᱚᱱᱟᱭᱮᱫᱼᱟ᱾ ᱟᱫᱚ ᱩᱱᱠᱩ ᱡᱩᱫᱤ ᱟᱠᱚ ᱱᱚᱣᱟ ᱵᱮᱥ ᱠᱚ ᱵᱩᱡᱷᱟᱹᱣᱮᱫᱼᱟ, ᱛᱟᱦᱚᱞᱮ ᱫᱚ ᱫᱚᱢᱮ ᱵᱷᱟᱜᱮᱭᱟ᱾ ᱠᱟᱛᱷᱟ ᱫᱚ ᱦᱩᱭᱩᱜ ᱠᱟᱱᱟ, ᱠᱟᱹᱡ ᱠᱷᱩᱞᱥᱟ ᱥᱟᱺᱦᱤᱡ ᱤᱧ ᱞᱟᱹᱭ ᱟᱹᱵᱤᱱ ᱜᱮ ᱚᱱᱟ ᱠᱟᱛᱷᱟᱴᱟᱜ ᱠᱚ᱾ ᱠᱟᱛᱷᱟ ᱦᱩᱭᱩᱜ ᱠᱟᱱᱟ, ᱢᱤᱴᱷᱩᱱ ᱟᱡ ᱥᱮᱨᱮᱱᱰᱟᱨ ᱟᱠᱟᱱᱟᱭ, ᱟᱞᱮ ᱦᱚᱸᱞᱮ ᱢᱮᱱ ᱠᱟᱣᱫᱮᱭᱟ ᱡᱚᱛᱚ ᱞᱚᱜᱚᱱ ᱠᱷᱚᱱ ᱞᱚᱜᱚᱱ ᱞᱮ ᱡᱟᱹᱢᱤᱱ ᱢᱮᱭᱟ, ᱚᱱᱟ ᱫᱚᱞᱮ ᱴᱨᱟᱭᱮᱜᱼᱟ᱾ ᱢᱮᱱᱠᱷᱟᱱ ᱠᱚᱠᱷᱚᱱᱳ ᱫᱚ ᱵᱟᱝ ᱞᱟᱹᱭ ᱦᱩᱭ ᱠᱟᱱᱟ 6-7 ᱫᱤᱱ ᱢᱚᱫᱽᱫᱷᱮ ᱨᱮ ᱡᱟᱹᱢᱤᱱᱚᱜᱼᱟ, ᱮᱠ ᱱᱚᱢᱵᱚᱨ᱾ ᱫᱩ ᱱᱚᱢᱵᱚᱨ ᱦᱩᱭᱩᱜ ᱠᱟᱱᱟ, ᱞᱟᱹᱭ ᱦᱩᱭ ᱞᱮᱱᱟ ᱟᱠᱚ ᱚᱲᱟᱜ ᱦᱚᱲ ᱵᱟ ᱡᱟᱦᱟᱸ ᱟᱵᱚᱨᱮᱱ ᱜᱟᱶᱛᱟ ᱨᱮᱱ ᱠᱚ, ᱡᱮ ᱟᱯᱮ ᱱᱚᱣᱟ ᱡᱟᱹᱢᱤᱱ ᱚᱠᱛᱚ ᱨᱮ ᱟᱯᱮ ᱚᱠᱚᱭ ᱯᱚᱞᱤᱴᱤᱠᱮᱞ ᱦᱚᱲ ᱥᱟᱞᱟᱜ ᱦᱚᱸ ᱟᱞᱚᱯᱮ ᱨᱚᱲᱟ ᱥᱮ ᱚᱠᱚᱭ ᱦᱚᱸ ᱟᱞᱚᱯᱮ ᱥᱟᱵ ᱠᱚᱣᱟ᱾ ᱡᱩᱫᱤ ᱠᱚ ᱡᱟᱹᱢᱤᱱ ᱫᱟᱲᱮᱭᱟᱭᱟ, ᱢᱟᱛᱨᱚ ᱯᱟᱨᱜᱟᱱᱟ ᱢᱚᱦᱚᱞ ᱜᱮᱠᱚ ᱡᱟᱹᱢᱤᱱ ᱫᱟᱲᱮᱭᱟᱭᱟ᱾ ᱛᱚ ᱚᱱᱠᱟ ᱞᱮᱠᱟᱛᱮ ᱟᱡ ᱚᱲᱟᱜ ᱦᱚᱲ, ᱟᱡ ᱵᱟᱵᱟ ᱵᱟ ᱟᱡ ᱵᱟᱹᱦᱩ ᱥᱮ ᱟᱠᱚᱨᱮᱱ ᱡᱟᱦᱟᱸᱭ ᱯᱷᱮᱢᱮᱞᱤ ᱢᱮᱛᱟᱫ ᱠᱚ ᱛᱟᱦᱮᱸᱫ ᱡᱮ ᱠᱳᱱᱳ ᱯᱟᱨᱴᱤ ᱴᱷᱮᱱ ᱟᱞᱚᱯᱮ ᱪᱟᱞᱟᱜᱼᱟ᱾ ᱢᱮᱱᱠᱷᱟᱱ ᱢᱤᱴᱷᱩᱱᱟᱜ ᱡᱟᱦᱟᱸ ᱡᱟᱹᱢᱤᱱ ᱛᱟᱦᱮᱸ ᱠᱟᱱᱟ, 7 ᱛᱟᱹᱨᱤᱠᱷ ᱡᱟᱦᱟᱸ ᱰᱮᱴ ᱦᱟᱸᱜ ᱛᱟᱦᱮᱸ ᱠᱟᱱᱟ, ᱛᱚ ᱚᱱᱟ ᱞᱟᱦᱟᱨᱮ ᱢᱤᱴᱷᱩᱱ ᱟᱡ ᱵᱟ ᱚᱠᱟ ᱨᱮᱪᱚ ᱢᱟᱱᱮ ᱤᱭᱟᱹᱨᱮ ᱵᱷᱩᱜᱟᱹᱜ ᱠᱟᱱ ᱛᱟᱦᱮᱸᱫ ᱡᱮ ᱢᱚᱱᱮ ᱦᱚᱭ ᱯᱟᱨᱜᱟᱱᱟ ᱠᱚ ᱵᱟᱠᱚ ᱫᱟᱲᱮᱭᱟᱜᱼᱟ᱾ ᱵᱟᱨᱮ ᱵᱟᱨᱮ ᱟᱹᱰᱤ ᱦᱚᱲᱮ ᱢᱮᱛᱟ ᱠᱚ ᱠᱟᱱ ᱛᱟᱦᱮᱸᱫ ᱡᱮ ᱤᱧ ᱫᱚ ᱪᱮᱛᱟᱱ ᱥᱮᱫ ᱤᱧ ᱛᱟᱲᱟᱢᱟ, ᱪᱮᱛᱟᱱ ᱥᱮᱫ ᱤᱧ ᱛᱟᱲᱟᱢᱟ᱾ ᱟᱫᱚ ᱪᱮᱛᱟᱱ ᱥᱮᱫ ᱨᱮᱫᱚ ᱛᱟᱲᱟᱢ ᱢᱟᱱᱮ ᱪᱮᱛᱟᱱ ᱫᱚ ᱚᱠᱚᱭ ᱠᱟᱱᱟᱭ? ᱪᱮᱛᱟᱱ ᱫᱚ ᱱᱚᱰᱮ ᱠᱟᱱᱟᱭ ᱵᱤᱡᱮᱯᱤ ᱨᱤᱱᱤᱡ ᱡᱟᱦᱟᱸ ᱚᱢᱩᱞᱞᱚ ᱢᱟᱭᱛᱤ ᱢᱮᱱᱟᱭ ᱫᱚ, ᱩᱱᱤ ᱥᱟᱞᱟᱜ 6 ᱛᱟᱹᱨᱤᱠᱷ ᱧᱟᱯᱟᱢᱮ ᱪᱟᱞᱟᱣ ᱞᱮᱱᱟᱭ᱾ ᱟᱫᱚ ᱡᱚᱠᱷᱚᱱ ᱜᱮ ᱚᱢᱩᱞᱞᱚ ᱢᱟᱭᱛᱤ ᱥᱟᱞᱟᱜ 6 ᱛᱟᱹᱨᱤᱠᱷ ᱧᱟᱯᱟᱢᱮ ᱪᱟᱞᱟᱣ ᱠᱟᱱᱟᱭ, ᱱᱚᱣᱟ ᱴᱤᱮᱢᱥᱤ ᱦᱚᱲ ᱠᱚ ᱵᱟᱲᱟᱭ ᱧᱟᱢ ᱟᱠᱟᱫᱼᱟ᱾ ᱟᱨ ᱴᱤᱮᱢᱥᱤ ᱦᱚᱲ ᱪᱤᱠᱟᱹ ᱟᱠᱟᱫ ᱠᱚ, ᱥᱟᱛᱷᱮ ᱥᱟᱛᱷᱮ ᱩᱱᱤ ᱵᱤᱰᱤᱳ ᱵᱟ ᱱᱚᱝᱠᱟᱱ ᱡᱟᱦᱟᱸ ᱠᱚ ᱛᱟᱦᱮᱸ ᱠᱟᱱᱟ, ᱱᱩᱝᱠᱩ ᱛᱷᱨᱳ ᱛᱮ 7 ᱛᱟᱹᱨᱤᱠᱷ ᱥᱮᱛᱟᱜ ᱨᱮ ᱚᱱᱟ ᱢᱤᱫᱴᱟᱝ ᱪᱮᱫ ᱪᱚᱠᱚ ᱮᱢ ᱟᱠᱟᱫᱼᱟ, ᱚᱱᱟ ᱫᱚ ᱵᱟᱹᱧ ᱵᱟᱲᱟᱭᱟ, ᱢᱤᱫᱴᱟᱝ ᱚᱵᱡᱮᱠᱥᱚᱱ ᱵᱟ ᱡᱟᱦᱟᱸ ᱜᱮᱠᱚ ᱮᱢ ᱦᱚᱴᱚ ᱟᱠᱟᱫᱼᱟ᱾ ᱛᱚ ᱩᱱ ᱦᱤᱞᱳᱜ ᱡᱩᱫᱤ ᱢᱤᱴᱷᱩᱱ ᱟᱡ ᱵᱟ ᱚᱱᱟ ᱵᱟᱭ ᱠᱚᱨᱟᱣ ᱠᱮᱭᱟ, ᱛᱟᱦᱚᱞᱮ ᱯᱟᱞᱮᱱ ᱫᱚ ᱚᱱᱟ ᱫᱚ ᱵᱟᱝ ᱦᱩᱭ ᱠᱚᱜᱼᱟ᱾ ᱟᱨ 7 ᱛᱟᱹᱨᱤᱠᱷ ᱦᱚᱭᱛᱳ ᱡᱟᱹᱢᱤᱱ ᱠᱚᱜᱼᱟᱭ ᱥᱮ ᱵᱟᱝ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱢᱮᱱᱠᱷᱟᱱ ᱚᱱᱟ ᱞᱟᱦᱟᱨᱮ ᱡᱟᱦᱟᱸ ᱢᱤᱴᱷᱩᱱ ᱞᱟᱹᱜᱤᱫ ᱩᱠᱤᱞ ᱥᱟᱵ, ᱚᱱᱟ ᱦᱚᱸ ᱛᱚᱞᱦᱟᱴ ᱛᱟᱹᱨᱤᱠᱷ ᱠᱷᱚᱱ ᱜᱮ ᱯᱟᱨᱜᱟᱱᱟ ᱵᱟᱵᱟ ᱜᱤᱧ ᱥᱟᱵ ᱟᱠᱟᱫᱼᱟ᱾ ᱚᱸᱰᱮ ᱵᱟᱨᱭᱟ ᱰᱮᱴ ᱨᱮᱜᱮ ᱤᱧᱤᱧ ᱪᱟᱞᱟᱣ ᱞᱮᱱᱟ, 7 ᱛᱟᱹᱨᱤᱠᱷ ᱞᱟᱦᱟ ᱵᱟᱨᱭᱟ ᱡᱮ ᱰᱮᱴ ᱡᱟᱦᱟᱸ ᱯᱟᱲᱟᱣ ᱞᱮᱱᱟ, ᱢᱤᱴᱷᱩᱱ ᱵᱟᱠᱷᱨᱟ ᱛᱮ ᱡᱟᱦᱟᱸ ᱡᱟᱹᱢᱤᱱ ᱴᱟᱠᱟ, ᱚᱱᱟ ᱴᱟᱠᱟ ᱦᱚᱸ ᱟᱯᱱᱟᱨᱟᱜ ᱜᱮ, ᱛᱚᱞᱦᱟᱴ ᱯᱟᱨᱜᱟᱱᱟ ᱦᱟᱜ ᱜᱮ ᱮᱢ ᱦᱩᱭ ᱠᱟᱱᱟ᱾ ᱟᱪᱪᱷᱟ, ᱛᱟᱨᱯᱚᱨᱮ 7 ᱛᱟᱹᱨᱤᱠᱷ ᱫᱚ ᱦᱟᱸᱜ ᱠᱳᱱᱳ ᱠᱟᱨᱚᱱ ᱵᱚᱥᱚᱛ ᱤᱧᱟᱹᱜ ᱠᱟᱹᱢᱤ ᱛᱟᱦᱮᱸ ᱠᱟᱱᱟ, ᱵᱟᱹᱧ ᱪᱟᱞᱟᱣ ᱠᱟᱱᱟ᱾ ᱢᱮᱱᱠᱷᱟᱱ ᱡᱮᱞᱟ ᱜᱚᱰᱮᱛ ᱵᱟᱵᱟᱧ ᱠᱳᱞ ᱞᱮᱫᱮᱭᱟ ᱡᱮ 7 ᱛᱟᱹᱨᱤᱠᱷ ᱮ ᱡᱟᱹᱢᱤᱱᱚᱜ ᱠᱟᱱᱟ, ᱡᱚᱠᱷᱚᱱ ᱡᱟᱦᱟᱸ ᱴᱟᱠᱟ ᱞᱟᱜᱟᱜᱼᱟ ᱤᱧ ᱦᱟᱸᱜ ᱤᱧ ᱠᱳᱞᱟᱢ ᱠᱟᱱᱟ, ᱚᱸᱰᱮ ᱮᱢ ᱠᱟᱛᱮ ᱦᱤᱡᱩᱜ ᱢᱮ᱾ ᱢᱮᱱᱠᱷᱟᱱ ᱜᱷᱚᱴᱚᱱᱟ ᱫᱚ ᱵᱷᱤᱛᱤᱨ ᱨᱮ ᱡᱮ ᱱᱤᱱᱟᱹᱜ ᱛᱟᱦᱮᱸ ᱠᱟᱱᱟ, ᱚᱱᱟ ᱫᱚ ᱦᱟᱸᱜ ᱵᱟᱹᱧ ᱵᱟᱲᱟᱭᱟ᱾ ᱛᱚ ᱯᱚᱨᱚᱵᱚᱨᱛᱤ ᱠᱟᱞᱮ ᱡᱮ ᱪᱮᱫᱟᱜ ᱛᱷᱟᱱᱟ ᱠᱷᱚᱱ ᱠᱚ ᱠᱳᱞ ᱠᱮᱜᱼᱟ ᱥᱮ ᱠᱚ ᱤᱫᱤ ᱠᱮᱜᱼᱟ, ᱡᱚᱠᱷᱚᱱ ᱳᱥᱤ ᱥᱟᱦᱮᱵᱽ ᱤᱧ ᱢᱮᱛᱟᱫᱮᱭᱟ, ᱢᱮᱛᱟᱭ ᱠᱟᱹᱱᱟᱹᱧ ᱡᱮ ᱟᱯᱮ ᱪᱮᱫ ᱞᱮᱠᱟ ᱦᱚᱸ ᱚᱱᱠᱟ ᱯᱮ ᱠᱳᱞᱮᱜᱼᱟ, ᱟᱯᱮ ᱢᱟᱯᱮ ᱠᱳᱞ ᱠᱟᱜᱼᱟ᱾ ᱟᱫᱚ ᱞᱟᱹᱭᱫᱟᱭ ᱱᱚᱣᱟ ᱫᱚ ᱟᱞᱮ ᱛᱚᱨᱚᱯ ᱠᱷᱚᱱ ᱫᱚ ᱪᱮᱫ ᱦᱚᱸ ᱵᱟᱝ ᱦᱩᱭ ᱠᱟᱱᱟ, ᱟᱞᱮᱭᱟᱜ ᱡᱟᱦᱟᱸ ᱮᱯᱷᱟᱭᱟᱨ ᱫᱚ ᱚᱱᱟ ᱫᱚ ᱞᱟᱦᱟ ᱨᱮᱜᱮ ᱞᱮ ᱞᱚᱧᱪ ᱠᱟᱜᱼᱟ, ᱛᱚ ᱱᱚᱣᱟ ᱫᱚ ᱟᱞᱮ ᱫᱚ ᱪᱮᱫ ᱦᱚᱸ ᱵᱟᱞᱮ ᱪᱤᱠᱟᱹ ᱟᱠᱟᱜᱼᱟ᱾ ᱛᱚ ᱟᱫᱚ ᱦᱟᱸᱜ ᱩᱱᱤ ᱢᱟ ᱚᱱᱟᱭ ᱞᱟᱹᱭ ᱠᱮᱜᱼᱟᱭ᱾ ᱟᱫᱚ ᱱᱚᱛᱮ ᱯᱚᱞᱤᱴᱤᱠᱮᱞ ᱦᱚᱲ ᱠᱷᱚᱱᱟᱜ ᱡᱟᱦᱟᱸ ᱩᱠᱤᱞ, ᱢᱮᱱ ᱩᱠᱤᱞ ᱥᱟᱵ ᱞᱮᱱᱟ, ᱩᱱᱤ ᱫᱚ ᱵᱟᱹᱱᱩᱜ ᱮᱭᱟ, ᱟᱡᱤᱡ ᱡᱟᱦᱟᱸ ᱯᱟᱨᱥᱚᱱᱟᱞ ᱮᱥᱤᱥᱴᱮᱱᱴ, ᱩᱱᱤ ᱦᱟᱸᱜ ᱫᱟᱭᱤᱛᱛᱚ ᱮᱢᱟ ᱦᱚᱴᱚ ᱟᱫᱮ᱾ ᱟᱨ ᱩᱱᱤ ᱥᱟᱞᱟᱜ ᱪᱮᱫ ᱠᱚ ᱪᱤᱠᱟᱹ ᱠᱟᱜᱼᱟ ᱵᱟᱠᱚ ᱪᱤᱠᱟᱹ ᱠᱟᱜᱼᱟ, ᱚᱱᱟ ᱫᱚ ᱦᱟᱸᱜ ᱵᱟᱲᱟᱭ ᱫᱚ ᱵᱟᱹᱱᱩᱜᱼᱟ᱾ ᱛᱚ ᱤᱧ ᱱᱚᱣᱟ ᱜᱤᱧ ᱞᱟᱹᱭᱟ, 7 ᱛᱟᱹᱨᱤᱠᱷ ᱡᱩᱫᱤ ᱵᱟᱝ ᱦᱩᱭ ᱠᱚᱜᱼᱟ, ᱯᱟᱨᱜᱟᱱᱟ ᱢᱚᱦᱚᱞ ᱩᱱᱤ ᱫᱚᱭ ᱡᱟᱹᱢᱤᱱ ᱫᱟᱲᱮᱭᱟᱭ, ᱱᱤᱱᱟᱹᱜ ᱫᱟᱲᱮ ᱫᱚ ᱢᱮᱱᱟᱜᱼᱟ᱾ ᱢᱮᱱᱠᱷᱟᱱ ᱢᱤᱴᱷᱩᱱᱟᱜ ᱠᱮᱥ ᱮᱛᱚᱴᱟᱜ ᱜᱮ ᱵᱮᱥᱤ ᱢᱮᱱᱟᱜ ᱛᱟᱭᱟ, ᱡᱟᱦᱟᱸ ᱫᱚ ᱯᱨᱟᱭ 100 ᱠᱟᱪᱷᱟ ᱠᱟᱪᱷᱤ᱾ ᱛᱚ ᱤᱧ ᱛᱟᱦᱮᱸ ᱨᱮᱜᱮ ᱯᱚᱱᱭᱟ ᱠᱮᱥ ᱫᱚ ᱡᱟᱹᱢᱤᱱ ᱦᱩᱭ ᱠᱟᱱᱟ, ᱡᱟᱦᱟᱸ ᱫᱚ ᱢᱤᱴᱷᱩᱱᱤᱡ ᱞᱟᱦᱟ ᱮᱨᱟ, ᱩᱱᱤ ᱦᱚᱸᱭ ᱠᱮᱥ ᱦᱚᱴᱚ ᱟᱫᱮ ᱛᱟᱦᱮᱸᱫ᱾ ᱛᱟᱦᱞᱮ ᱚᱱᱟ ᱦᱚᱸ ᱱᱤᱛᱚᱜ ᱟᱯᱱᱟᱨ ᱜᱮᱛᱚ ᱪᱷᱟᱲᱟᱣ ᱦᱩᱭᱩᱜ ᱠᱟᱱ ᱛᱟᱭᱟ᱾ ᱛᱟᱦᱞᱮ ᱦᱚᱸᱜᱼᱚ ᱱᱚᱝᱠᱟᱱᱟᱜ ᱢᱤᱴᱷᱩᱱᱟᱜ ᱟᱭᱢᱟ ᱯᱟᱨᱥᱚᱱᱟᱞ ᱦᱩᱭᱩᱜ ᱵᱟ ᱯᱟᱨᱜᱟᱱᱟ ᱢᱚᱦᱚᱞ ᱛᱟᱹᱨᱤ ᱠᱚᱨᱮᱱᱟᱜ ᱦᱩᱭᱩᱜ, ᱱᱚᱣᱟ ᱠᱮᱥ ᱦᱚᱸ ᱢᱮᱱᱟᱜ ᱛᱟᱭᱟ᱾ ᱛᱚ ᱠᱳᱱᱳ ᱠᱟᱨᱚᱱᱮ ᱡᱩᱫᱤ 7 ᱛᱟᱹᱨᱤᱠᱷ ᱵᱟᱝ ᱦᱩᱭ ᱠᱟᱱᱟ, ᱟᱨᱦᱚᱸ ᱛᱚ ᱢᱤᱫ ᱵᱟᱨ ᱰᱮᱴ ᱧᱮᱞ ᱨᱮᱱᱟᱜ ᱫᱚᱨᱠᱟᱨ ᱛᱟᱦᱮᱸ ᱠᱟᱱᱟ᱾ ᱢᱮᱱᱠᱷᱟᱱ ᱦᱩᱴ ᱠᱚᱨᱮ ᱦᱚᱸᱜᱼᱚᱭ ᱡᱟᱦᱟᱸ ᱰᱤᱥᱤᱥᱮᱱ ᱵᱚᱱ ᱜᱚᱦᱚᱲ ᱠᱮᱜᱼᱟ, ᱥᱮ ᱩᱱ ᱦᱤᱞᱳᱜ ᱵᱟᱝ ᱦᱩᱭ ᱞᱮᱱ ᱛᱮᱜᱮ ᱚᱸᱰᱮ ᱨᱮᱱ ᱠᱤᱪᱷᱩ ᱦᱚᱲ ᱪᱮᱫ ᱠᱚ ᱪᱤᱠᱟᱹ ᱠᱮᱫᱟ, ᱥᱚᱨᱟᱥᱚᱨᱤ ᱚᱱᱟ ᱤᱭᱟᱹ ᱠᱚ ᱪᱟᱞᱟᱣᱮᱱᱟ, ᱢᱮᱫᱤᱱᱤᱯᱩᱨ, ᱪᱮᱫ ᱠᱚ ᱞᱟᱹᱭᱟ ᱚᱱᱟ ᱫᱚ, ᱨᱳᱰ ᱪᱚᱱᱫᱨᱚᱠᱳᱱᱟ, ᱡᱟᱦᱟᱸ ᱫᱚ ᱟᱞᱮ ᱯᱟᱨᱜᱟᱱᱟ ᱢᱚᱦᱚᱞ ᱨᱤᱱᱤᱡ ᱡᱚᱜᱚ ᱯᱟᱨᱜᱟᱱᱟ ᱵᱟᱵᱟ ᱢᱚᱱᱳᱨᱚᱧᱡᱚᱱ ᱢᱩᱨᱢᱩ, ᱩᱱᱤ ᱴᱷᱮᱱ ᱠᱚ ᱫᱟᱹᱲ ᱠᱟᱜᱼᱟ᱾ ᱚᱸᱰᱮ ᱫᱟᱹᱲ ᱠᱟᱛᱮᱫ ᱢᱚᱱᱳᱨᱚᱧᱡᱚᱱ ᱢᱩᱨᱢᱩ ᱡᱟᱦᱟᱸ ᱱᱤᱨᱫᱮᱥ ᱮ ᱮᱢ ᱟᱠᱟᱫ ᱠᱚᱣᱟᱭ, ᱡᱟᱦᱟᱸᱭ ᱵᱩᱡᱷᱟᱹᱣ ᱟᱠᱟᱫ ᱠᱚᱣᱟᱭ, ᱚᱱᱟ ᱵᱩᱡᱷᱟᱹᱣ ᱛᱮᱜᱮ ᱚᱸᱰᱮ ᱜᱮ ᱚᱞ ᱟᱠᱟᱫ ᱠᱚᱣᱟᱭ ᱡᱷᱚᱛᱚ᱾ ᱚᱞ ᱠᱟᱛᱮᱫ ᱥᱮᱛᱟᱜ ᱵᱮᱲᱟ ᱵᱷᱳᱨ ᱛᱮ ᱦᱮᱡ ᱠᱟᱛᱮᱫ ᱱᱚᱰᱮ ᱨᱮᱱ ᱯᱤᱲ ᱯᱟᱨᱜᱟᱱᱟ ᱵᱟᱵᱟ ᱛᱟᱠᱚ ᱠᱚ ᱢᱮᱛᱟ ᱠᱚ ᱠᱟᱱᱟ ᱡᱮ, ᱟᱯᱮ ᱪᱮᱫ ᱯᱮ ᱞᱟᱹᱭᱮᱜᱼᱟ, ᱱᱚᱝᱠᱟ ᱱᱚᱝᱠᱟ ᱟᱱᱫᱳᱞᱚᱱ ᱵᱚᱱ ᱥᱟᱵᱟ᱾ ᱩᱱᱠᱩ ᱠᱚ ᱞᱟᱹᱭᱫᱟ, ᱱᱚᱣᱟ ᱫᱚ ᱪᱮᱫ ᱞᱮᱠᱟᱨᱮ ᱦᱩᱭᱩᱜᱼᱟ, ᱟᱵᱚ ᱛᱚ ᱫᱩᱲᱩᱵ ᱦᱩᱭᱩᱜ ᱛᱟᱵᱚᱱᱟ᱾ ᱛᱟᱦᱚᱞᱮ ᱥᱚᱵᱚᱝ ᱢᱩᱞᱩᱠ ᱨᱮ ᱯᱤᱲ ᱯᱟᱨᱜᱟᱱᱟ ᱵᱟᱵᱟ ᱠᱚ ᱵᱟᱠᱚ ᱫᱩᱲᱩᱵ ᱟᱠᱟᱱᱟ, ᱥᱮ ᱢᱩᱞᱩᱠ ᱵᱚᱰᱤ ᱵᱟᱝ ᱫᱩᱲᱩᱵ ᱠᱟᱛᱮᱫ ᱜᱮ ᱜᱩᱴᱤ ᱠᱚᱭᱮᱠ ᱢᱤᱫᱴᱟᱝ ᱯᱤᱲ ᱯᱟᱨᱜᱟᱱᱟ ᱵᱟᱵᱟ, ᱡᱟᱦᱟᱸ ᱫᱚ ᱥᱚᱯᱚᱱ ᱥᱚᱨᱮᱱ, 1 ᱱᱚᱢᱵᱚᱨ ᱱᱟᱜᱟᱨ ᱨᱤᱱᱤᱡ ᱯᱟᱨᱜᱟᱱᱟ ᱵᱟᱵᱟ, ᱱᱩᱝᱠᱩ ᱫᱚ ᱪᱤᱠᱟᱹᱜ ᱠᱟᱱᱟ ᱠᱚ, ᱢᱤᱴᱷᱩᱱ ᱥᱟᱞᱟᱜ ᱳᱛᱳᱯᱨᱳᱛᱳ ᱱᱩᱠᱩ ᱫᱚ ᱵᱤᱨᱳᱫᱷᱤ ᱠᱟᱱᱟ ᱠᱚ᱾ ᱠᱟᱨᱚᱱ ᱢᱤᱴᱷᱩᱱ ᱫᱚ ᱦᱩᱭᱩᱜ ᱠᱟᱱᱟ ᱥᱚᱛ, ᱚᱱᱮᱥᱴ ᱦᱚᱲ ᱠᱟᱱᱟᱭ᱾ ᱛᱚ ᱩᱱᱤ ᱛᱟᱦᱮᱱ ᱚᱠᱛᱚ ᱵᱟᱹᱫᱽ ᱵᱟᱹᱭᱦᱟᱹᱲ ᱨᱮᱱᱟᱜ ᱵᱟᱭ ᱟᱹᱠᱷᱨᱤᱧ ᱦᱚᱪᱚ ᱟᱠᱟᱫ ᱠᱚᱣᱟ, ᱚᱱᱟ ᱢᱤᱞ ᱢᱤᱫᱴᱟᱝ ᱛᱟᱦᱮᱸ ᱠᱟᱱᱟ, ᱵᱟᱭ ᱟᱹᱠᱷᱨᱤᱧ ᱦᱚᱪᱚ ᱟᱠᱟᱫ ᱠᱚᱣᱟᱭ᱾ ᱠᱤᱱᱛᱩ ᱱᱩᱝᱠᱩ ᱥᱚᱯᱚᱱ ᱴᱚᱯᱚᱱ ᱵᱟ ᱩᱱᱤ ᱥᱟᱞᱟᱜ ᱵᱟᱵᱞᱩ, ᱡᱟᱦᱟᱸ ᱵᱟᱵᱞᱩ ᱯᱤᱝᱞᱟᱹ ᱢᱩᱞᱩᱠ ᱨᱤᱱᱤᱡ ᱵᱟᱵᱞᱩ ᱦᱟᱸᱥᱫᱟ, ᱱᱩᱝᱠᱩ ᱫᱚᱠᱚ ᱪᱤᱠᱟᱹ ᱟᱠᱟᱫᱼᱟ ᱡᱮ ᱡᱳᱨ ᱯᱩᱨᱵᱚᱠ ᱚᱱᱟ ᱢᱤᱞ ᱟᱹᱠᱷᱨᱤᱧ ᱨᱮᱱᱟᱜ ᱢᱤᱫᱴᱟᱝ ᱪᱚᱠᱨᱟᱱᱛᱚ ᱞᱮᱫᱼᱟ ᱠᱚ, ᱢᱤᱴᱷᱩᱱ ᱵᱟᱭ ᱠᱚᱨᱟᱣ ᱦᱚᱪᱚ ᱟᱠᱟᱫ ᱠᱚᱣᱟᱭ᱾ ᱛᱚ ᱢᱤᱴᱷᱩᱱ ᱡᱚᱠᱷᱚᱱ ᱯᱟᱸᱠ ᱨᱮ ᱜᱟᱹᱲᱭᱟᱹᱣ ᱠᱟᱱᱟᱭ, ᱢᱟᱹᱨ ᱱᱤᱭᱟᱹ ᱥᱚᱢᱚᱭ ᱜᱮ ᱠᱟᱹᱡ ᱮᱢᱟᱭ ᱢᱮ, ᱦᱮᱸ, ᱟᱫᱚ ᱚᱱᱟ ᱥᱩᱡᱳᱜᱽ ᱦᱟᱛᱟᱣ ᱠᱟᱛᱮ ᱜᱮ ᱩᱱᱠᱩ ᱱᱚᱣᱟ ᱪᱚᱠᱨᱟᱱᱛᱚ ᱠᱚ ᱪᱟᱹᱞᱩ ᱟᱠᱟᱫᱼᱟ ᱡᱮ ᱨᱳᱰ ᱡᱩᱫᱤ ᱵᱚᱱ ᱚᱵᱚᱨᱳᱫᱷᱟ, ᱛᱟᱦᱚᱞᱮ ᱛᱚᱞᱟᱴ ᱯᱟᱨᱜᱟᱱᱟ ᱢᱤᱴᱷᱩᱱ ᱫᱚ ᱵᱟᱭ ᱩᱰᱩᱠ ᱫᱟᱲᱮᱭᱟᱭᱟ᱾ ᱟᱨ ᱢᱤᱴᱷᱩᱱ ᱵᱟᱭ ᱩᱰᱩᱠ ᱫᱟᱲᱮᱭᱟᱭᱟ ᱡᱚᱠᱷᱚᱱ ᱛᱚᱞᱟᱴ ᱯᱟᱨᱜᱟᱱᱟ ᱪᱮᱛᱟᱱ ᱨᱮ ᱦᱚᱲᱟᱜ ᱮᱫᱽᱨᱚ ᱦᱤᱡᱩᱜᱼᱟ᱾ ᱟᱨ ᱟᱠᱚ ᱦᱚᱸ ᱢᱤᱴᱷᱩᱱ ᱵᱟᱭ ᱩᱰᱩᱠ ᱦᱮᱡ ᱞᱮᱱᱠᱷᱟᱱ ᱥᱚᱵᱚᱝ ᱢᱩᱞᱩᱠ ᱨᱮ ᱴᱟᱠᱟ ᱠᱩᱲᱤ ᱟᱹᱫᱟᱹᱭ ᱫᱚ ᱟᱹᱰᱤ ᱜᱮ ᱥᱚᱡᱷᱮᱜ ᱛᱟᱠᱚᱣᱟ᱾ ᱛᱚ ᱦᱚᱸᱜᱼᱚ ᱱᱚᱝᱠᱟᱱ ᱠᱤᱪᱷᱩ ᱥᱟᱨᱛᱷᱚᱱᱱᱤᱥᱤ ᱯᱟᱨᱜᱟᱱᱟ ᱵᱟᱵᱟ ᱫᱟᱨᱟᱭ ᱛᱮᱜᱮ ᱜᱷᱚᱴᱚᱱᱟ ᱠᱚᱫᱚ ᱜᱷᱚᱴᱟᱜ ᱠᱟᱱᱟ᱾ ᱛᱚᱵᱮ ᱱᱚᱣᱟ ᱦᱚᱸᱧ ᱞᱟᱹᱭᱟ, ᱜᱟᱯᱟ ᱡᱩᱫᱤ ᱱᱚᱣᱟ ᱢᱟᱱᱮ ᱡᱟᱸᱜᱮᱭᱟ ᱠᱚ, ᱛᱟᱦᱚᱞᱮ ᱢᱤᱴᱷᱩᱱᱟᱜ ᱡᱟᱹᱢᱤᱱ ᱨᱮᱱᱟᱜ ᱥᱮᱥ ᱯᱮᱨᱮᱠ ᱫᱚᱠᱚ ᱯᱩᱛᱟᱹᱣ ᱦᱚᱴᱚ ᱠᱟᱜᱼᱟ᱾ ᱟᱫᱚ ᱢᱤᱴᱷᱩᱱ ᱡᱟᱹᱢᱤᱱ ᱞᱮᱠᱟ ᱤᱧᱟᱹᱜ ᱯᱚᱠᱠᱷᱮ ᱫᱚ ᱟᱫᱚ ᱚᱥᱚᱢᱵᱷᱚᱵᱚᱜᱼᱟ᱾ ᱟᱫᱚ ᱚᱠᱟ ᱠᱷᱚᱱ ᱠᱚ ᱡᱟᱹᱢᱤᱱᱮᱭᱟ, ᱡᱟᱦᱟᱸᱭ ᱠᱚ ᱦᱚᱨ ᱡᱟᱸᱜᱮ ᱨᱮᱱᱟᱜ ᱠᱟᱹᱢᱤ ᱦᱚᱨᱟ ᱠᱚ ᱥᱟᱵ ᱠᱚ ᱞᱟᱹᱭ ᱟᱠᱟᱫ ᱠᱚᱣᱟ ᱥᱮᱠᱚ ᱢᱮᱱ ᱟᱠᱟᱫ ᱠᱚᱣᱟ, ᱩᱱᱠᱩ ᱜᱮ ᱯᱟᱞᱮᱱ ᱠᱚ ᱡᱟᱹᱢᱤᱱᱮᱭᱟ᱾ ᱛᱚ ᱜᱟᱯᱟ ᱠᱷᱚᱱᱟᱜ ᱫᱚ ᱤᱧᱟᱹᱜ ᱫᱟᱭ ᱫᱟᱭᱤᱛᱛᱚ ᱫᱚ ᱪᱟᱵᱟᱜᱼᱟ᱾ ᱛᱚ ᱤᱧ ᱢᱤᱫᱴᱟᱝ ᱠᱟᱛᱷᱟ ᱱᱚᱣᱟᱧ ᱞᱟᱹᱭᱮᱜᱼᱟ ᱡᱮ ᱜᱟᱯᱟ ᱡᱟᱦᱟᱸ ᱢᱟᱱᱮ ᱰᱟᱦᱟᱨ ᱡᱟᱸᱜᱮ ᱠᱟᱹᱢᱤ ᱦᱚᱨᱟ ᱠᱚ ᱥᱟᱵ ᱟᱠᱟᱫ, ᱛᱟᱨ ᱢᱟᱱᱮ ᱱᱚᱣᱟ ᱜᱮ ᱞᱟᱹᱭᱚᱜ ᱠᱟᱱᱟ, ᱜᱟᱯᱟ ᱰᱟᱦᱟᱨ ᱡᱟᱸᱜᱮ ᱠᱟᱹᱢᱤ ᱦᱚᱨᱟ ᱦᱩᱭ ᱞᱮᱱᱠᱷᱟᱱ ᱜᱮ ᱢᱮᱭᱟᱝ ᱛᱚᱛᱷᱟ 12 ᱛᱟᱹᱨᱤᱠᱷ ᱢᱤᱴᱷᱩᱱᱮ ᱦᱤᱡᱩᱜ ᱠᱟᱱᱟᱭ, ᱥᱮ ᱵᱟᱝᱟ? ᱟᱵᱚ ᱫᱚ ᱢᱤᱴᱷᱩᱱ ᱡᱟᱹᱢᱤᱱ ᱫᱟᱨᱟᱭ ᱛᱮᱜᱮ ᱛᱚ ᱰᱟᱦᱟᱨ ᱡᱟᱸᱜᱮ ᱵᱚᱱ ᱟᱬᱜᱚᱱ ᱠᱟᱱᱟ᱾ ᱛᱟᱦᱚᱞᱮ ᱢᱤᱴᱷᱩᱱ ᱡᱩᱫᱤ ᱰᱟᱦᱟᱨ ᱡᱟᱸᱜᱮ ᱠᱟᱛᱮ ᱜᱮ ᱡᱟᱹᱢᱤᱱᱚᱜᱼᱟᱭ, ᱛᱟᱨ ᱢᱟᱱᱮ ᱛᱚ ᱟᱵᱚ ᱟᱹᱰᱤ ᱠᱩᱥᱤ᱾ ᱤᱧ ᱢᱟ ᱤᱧ ᱨᱮᱱ ᱛᱚᱞᱟᱴ ᱨᱮᱱᱤᱧ ᱢᱮᱛᱟ ᱠᱚᱣᱟ ᱡᱮ ᱪᱚᱞᱚ ᱰᱟᱦᱟᱨ ᱡᱟᱸᱜᱮ ᱵᱚᱱ ᱪᱟᱞᱟᱜᱼᱟ, ᱢᱮᱱᱠᱷᱟᱱ ᱡᱟᱦᱟᱸᱭ ᱠᱚ ᱰᱟᱦᱟᱨ ᱡᱟᱸᱜᱮ ᱞᱟᱹᱜᱤᱫ ᱠᱚ ᱰᱤᱥᱤᱥᱮᱱ ᱟᱠᱟᱫ, ᱩᱱᱠᱩ ᱚᱞ ᱦᱩᱭᱩᱜ ᱛᱟᱠᱚᱣᱟ ᱡᱮ 12 ᱛᱟᱹᱨᱤᱠᱷ ᱢᱤᱴᱷᱩᱱ ᱫᱚᱭ ᱡᱟᱹᱢᱤᱱᱚᱜ ᱠᱟᱱᱟ᱾ ᱩᱱᱠᱩ ᱵᱟᱲᱟᱭ ᱦᱩᱭᱩᱜ ᱛᱟᱠᱚᱣᱟ ᱡᱮ ᱴᱤᱮᱢᱥᱤ ᱨᱮᱱ ᱟᱭᱢᱟ ᱟᱭᱢᱟ ᱱᱮᱛᱟ ᱠᱚ ᱵᱚᱞᱚ ᱟᱠᱟᱱᱟ ᱡᱮᱞ ᱨᱮ, ᱴᱤᱮᱢᱥᱤ ᱢᱟ ᱟᱡᱟᱜ ᱜᱚᱵᱷᱢᱮᱱᱴ ᱮ ᱪᱟᱹᱞᱩᱭᱮᱫᱼᱟᱭ, ᱛᱟᱦᱚᱞᱮ ᱱᱚᱝᱠᱟᱱ ᱥᱚᱨᱠᱟᱨ ᱵᱟ ᱱᱚᱝᱠᱟᱱ ᱯᱟᱨᱴᱤ ᱛᱟᱦᱚᱞᱮ ᱰᱟᱦᱟᱨ ᱡᱟᱸᱜᱮ ᱠᱟᱛᱮᱫ ᱩᱱᱠᱩ ᱠᱚ ᱢᱟᱱᱮ ᱪᱷᱟᱲᱟᱣ ᱟᱹᱜᱩ ᱫᱟᱲᱮ ᱠᱮᱠᱚᱣᱟ᱾ ᱛᱚ ᱦᱚᱸᱜᱼᱚ ᱱᱚᱣᱟ ᱪᱮᱫᱟᱜ ᱠᱚ ᱦᱟᱛᱟᱣᱮᱫᱼᱟ? ᱱᱚᱣᱟ ᱫᱚ ᱤᱧ ᱫᱚ ᱱᱚᱣᱟᱧ ᱞᱟᱹᱭᱟ ᱡᱮ ᱢᱤᱴᱷᱩᱱ ᱨᱮᱱ ᱡᱟᱦᱟᱸ ᱵᱟᱹᱭᱨᱤ, ᱱᱚᱣᱟ ᱠᱚ ᱠᱚᱨᱟᱣ ᱞᱮᱠᱷᱟᱱ ᱢᱤᱴᱷᱩᱱ ᱵᱟᱭ ᱚᱰᱚᱠ ᱦᱮᱡ ᱫᱟᱲᱮᱭᱟᱜᱼᱟᱭ᱾ ᱟᱨ ᱢᱚᱱᱳᱨᱚᱧᱡᱚᱱᱟᱜ ᱡᱟᱦᱟᱸ ᱠᱩᱢᱵᱽᱲᱩ ᱴᱩᱢᱵᱽᱲᱩ, ᱚᱱᱟ ᱫᱚ ᱡᱚᱛᱚᱧ ᱵᱚᱱᱫᱚ ᱟᱠᱟᱫ ᱛᱟᱭᱟ᱾ ᱯᱷᱚᱞᱮ ᱩᱱᱤ ᱠᱷᱚᱡᱚᱜ ᱠᱟᱱᱟᱭ ᱥᱚᱱᱟᱛᱚᱱ ᱡᱟᱦᱟᱸ ᱞᱮᱠᱟᱨᱮ ᱚᱸᱰᱮ ᱡᱩᱫᱤᱧ ᱢᱟᱱᱮ ᱯᱚᱨᱟᱥᱛᱚ ᱫᱟᱲᱮᱭᱟᱭᱟᱹᱧ ᱵᱟ ᱚᱸᱰᱮ ᱨᱮᱱ ᱦᱚᱲ ᱴᱷᱮᱱᱤᱧ ᱵᱟᱹᱭᱨᱤ ᱦᱚᱪᱚ ᱫᱟᱲᱮᱭᱟᱭᱟ, ᱛᱟᱦᱚᱞᱮ ᱤᱧᱟᱹᱜ ᱦᱚᱸ ᱞᱟᱵᱷ ᱦᱩᱭᱩᱜᱼᱟ᱾ ᱛᱚ ᱱᱚᱝᱠᱟᱱ ᱠᱤᱪᱷᱩ ᱢᱟᱹᱱᱢᱤ ᱱᱚᱝᱠᱟ ᱠᱟᱹᱢᱤ ᱦᱚᱨᱟ ᱠᱚ ᱥᱟᱵ ᱮᱫᱟ, ᱡᱟᱦᱟᱸ ᱫᱚ ᱪᱮᱛᱟᱱ ᱨᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱢᱮᱱᱟᱜ ᱠᱚᱣᱟ, ᱫᱷᱚᱨᱚᱢ ᱢᱮᱱᱛᱮ ᱢᱤᱫ ᱦᱚᱲ ᱢᱮᱱᱟᱭᱟ, ᱡᱟᱦᱟᱸᱭ ᱡᱩᱫᱤ ᱥᱚᱱᱟᱛᱚᱱᱮ ᱵᱷᱩᱞᱮᱜᱼᱟᱭ, ᱵᱟᱹᱲᱤᱡ ᱮᱫᱟᱭ, ᱩᱱᱤᱜᱮ ᱥᱟᱡᱟᱭ ᱮᱢᱟᱭᱟ᱾ ᱠᱤᱱᱛᱩ ᱦᱚᱲ ᱥᱳᱥᱟᱞ ᱢᱤᱰᱤᱭᱟ ᱨᱮ ᱡᱟᱦᱟᱸ ᱠᱚ ᱯᱟᱨᱜᱟᱱᱟᱜ ᱠᱟᱱᱟ, ᱛᱚ ᱩᱱᱠᱩ ᱫᱚ ᱯᱷᱤᱞᱰ ᱨᱮ ᱦᱤᱡᱩᱜ ᱢᱟᱥᱮ ᱠᱚ᱾ ᱛᱚ ᱦᱟᱸᱰᱮ ᱜᱷᱟᱴᱟᱞ, ᱜᱷᱟᱴᱟᱞ ᱫᱚ ᱵᱟᱝᱟ, ᱚᱱᱟ ᱨᱳᱰ ᱪᱚᱱᱫᱨᱚᱠᱚᱱᱟ ᱨᱮ ᱡᱟᱦᱟᱸᱭ ᱠᱤᱪᱷᱩ ᱠᱤᱪᱷᱩ ᱠᱚ ᱢᱮᱱᱟᱜ ᱠᱚᱣᱟ, ᱥᱳᱥᱟᱞ ᱢᱤᱰᱤᱭᱟ ᱠᱚ ᱯᱮᱨᱮᱡ ᱪᱟᱵᱟᱭᱟ᱾ ᱛᱚ ᱯᱷᱤᱞᱰ ᱨᱮ ᱦᱮᱡ ᱠᱟᱛᱮ ᱠᱟᱹᱢᱤ ᱛᱟᱵᱚᱱ ᱯᱮ ᱥᱮ ᱵᱚᱭᱦᱟ ᱠᱚ᱾ ᱛᱚ ᱟᱵᱚ ᱥᱳᱥᱟᱞ ᱢᱤᱰᱤᱭᱟ ᱨᱮᱜᱮ ᱡᱩᱫᱤ ᱱᱤᱱᱟᱹᱜ ᱵᱚᱱ ᱯᱟᱨᱜᱟᱱᱟᱜᱼᱟ, ᱛᱟᱦᱚᱞᱮ ᱛᱚ ᱢᱟᱹᱡᱷᱤ ᱴᱚᱴᱷᱟ ᱫᱚᱦᱚ ᱨᱮᱱᱟᱜ ᱫᱚᱨᱠᱟᱨ ᱪᱮᱫ ᱢᱮᱱᱟᱜᱼᱟ? ᱛᱚ ᱟᱵᱚᱱᱟᱜ ᱟᱹᱨᱤ ᱫᱚ ᱪᱮᱫ? ᱡᱟᱦᱟᱱᱟᱜ ᱡᱩᱫᱤ ᱮᱴᱠᱮᱴᱚᱬᱮ ᱦᱩᱭᱩᱜᱼᱟ, ᱢᱟᱹᱡᱷᱤ ᱴᱚᱴᱷᱟ ᱨᱮ ᱢᱟᱹᱡᱷᱤ ᱴᱚᱴᱷᱟ ᱨᱮᱵᱚᱱ ᱨᱚᱯᱚᱲᱟ, ᱯᱤᱲ ᱴᱚᱴᱷᱟ ᱨᱮ ᱯᱤᱲ ᱴᱚᱴᱷᱟ ᱨᱮᱵᱚᱱ ᱨᱚᱯᱚᱲᱟ, ᱢᱩᱞᱩᱠ ᱢᱩᱞᱩᱠ ᱨᱮᱵᱚᱱ ᱨᱚᱯᱚᱲᱟ᱾ ᱛᱟᱦᱚᱞᱮ ᱥᱚᱵᱚᱝ ᱢᱩᱞᱩᱠ ᱨᱮᱱᱟᱜ ᱠᱨᱟᱭᱥᱤᱥ ᱥᱚᱢᱚᱥᱥᱟ ᱠᱟᱱᱟ, ᱛᱟᱦᱚᱞᱮ ᱟᱠᱚ ᱯᱷᱮᱢᱮᱞᱤ, ᱥᱚᱵᱚᱝ ᱢᱩᱞᱩᱠ ᱨᱮᱱ ᱯᱟᱨᱜᱟᱱᱟ ᱡᱷᱚᱛᱚ ᱫᱩᱲᱩᱵ ᱠᱟᱛᱮ ᱵᱚᱱ ᱜᱚᱴᱟᱭᱟ ᱡᱮ ᱪᱮᱫ ᱰᱟᱦᱟᱨ ᱛᱮᱵᱚᱱ ᱛᱟᱲᱟᱢᱟ, ᱡᱮ ᱢᱤᱴᱷᱩᱱ ᱛᱚ ᱩᱰᱩᱠ ᱦᱩᱭᱩᱜ ᱛᱟᱵᱚᱱᱟ, ᱛᱟᱦᱚᱞᱮ ᱪᱮᱫ, ᱛᱟᱦᱚᱞᱮ ᱫᱚ ᱦᱚᱨ ᱩᱰᱩᱠᱚᱜᱼᱟ᱾ ᱠᱤᱱᱛᱩ ᱩᱱᱠᱩ ᱮᱢᱚᱱ ᱵᱷᱟᱵᱽ ᱩᱥᱠᱟᱹᱱᱤ ᱠᱚ ᱮᱢᱮᱜᱼᱟ, ᱡᱟᱦᱟᱸ ᱫᱟᱨᱟᱭ ᱛᱮ ᱢᱤᱴᱷᱩᱱ ᱟᱹᱰᱤ ᱢᱟᱨᱟᱝ ᱠᱷᱚᱛᱤ ᱦᱩᱭ ᱫᱟᱲᱮᱭᱟᱜᱼᱟ᱾ ᱛᱟᱦᱚᱞᱮ ᱜᱟᱯᱟ ᱫᱚ ᱯᱮ ᱥᱮᱴᱮᱨᱚᱜ ᱠᱟᱱᱟ ᱥᱮ ᱵᱟᱝ ᱜᱮ? ᱟᱫᱚ ᱟᱞᱮ ᱫᱚ ᱢᱤᱴᱷᱩᱱ ᱞᱮ ᱥᱤᱵᱤᱞᱟᱭᱟ, ᱫᱩᱲᱟᱹᱞᱟᱭᱟᱞᱮ, ᱟᱨ ᱢᱤᱴᱷᱩᱱ ᱥᱟᱞᱟᱜ ᱥᱟᱨᱟ ᱜᱷᱟᱹᱲᱤᱡ ᱜᱮ ᱛᱟᱦᱮᱸ ᱦᱩᱭ ᱠᱚᱜᱼᱟ, ᱩᱱᱤ ᱫᱟᱨᱟᱭ ᱛᱮ ᱢᱚᱱᱮ ᱫᱚ ᱨᱟᱜ ᱮᱫᱟᱭ᱾ ᱢᱮᱱᱠᱷᱟᱱ ᱠᱟᱛᱷᱟ ᱫᱚ ᱦᱩᱭᱩᱜ ᱠᱟᱱᱟ, ᱡᱩᱫᱤ ᱟᱞᱮ ᱚᱸᱰᱮ ᱞᱮ ᱪᱟᱞᱟᱜᱼᱟ, ᱛᱟᱦᱚᱞᱮ ᱫᱚ ᱪᱤᱠᱟᱹᱜᱼᱟ, ᱢᱤᱴᱷᱩᱱ ᱫᱚ ᱟᱫᱚ ᱡᱟᱢᱤᱱ ᱵᱟᱠᱚ ᱮᱢᱟᱭᱟ, ᱵᱟ ᱤᱧ ᱡᱟᱦᱟᱸ ᱫᱟᱭᱤᱛᱛᱚᱧ ᱜᱚᱜ ᱟᱠᱟᱫᱼᱟ ᱡᱮ ᱢᱤᱴᱷᱩᱱᱤᱧ ᱩᱰᱩᱠᱮᱭᱟ, ᱱᱚᱣᱟ ᱫᱚ ᱟᱫᱚ ᱥᱚᱢᱵᱷᱚᱵ ᱤᱧᱟᱹᱜ ᱯᱚᱠᱠᱷᱮ ᱫᱚ ᱵᱟᱭ ᱛᱟᱦᱮᱱᱟ᱾ ᱚᱱᱟᱛᱮ ᱟᱞᱮ ᱫᱚ ᱛᱮᱦᱮᱧ ᱛᱚᱞᱟᱴ ᱛᱟᱹᱨᱤ ᱨᱮ ᱡᱟᱦᱟᱸᱭ ᱠᱚ ᱦᱮᱡ ᱞᱮᱱᱟ, ᱤᱧ ᱥᱩᱢᱩᱝ ᱫᱚ ᱵᱟᱝ, ᱤᱧ ᱤᱧᱟᱹᱜ ᱠᱟᱛᱷᱟ ᱫᱚ ᱵᱟᱹᱧ ᱞᱟᱹᱞᱟᱹᱭ ᱠᱟᱱᱟ᱾ ᱤᱧ ᱡᱩᱫᱤ, ᱤᱧ ᱥᱳᱥᱟᱞ ᱢᱤᱰᱤᱭᱟ ᱢᱤᱨᱡᱟᱯᱷᱚᱨ ᱟᱠᱟᱫᱤᱧᱟ ᱠᱚ, ᱡᱩᱫᱤ ᱢᱤᱨᱡᱟᱯᱷᱚᱨ ᱜᱮ ᱠᱷᱟᱱᱤᱧ, ᱛᱟᱦᱚᱞᱮ ᱱᱚᱰᱮ ᱨᱮᱱ ᱛᱚᱞᱟᱴ ᱛᱟᱹᱨᱤ ᱨᱮᱱ ᱡᱟᱦᱟᱸ ᱢᱩᱞᱩᱠ ᱠᱚ, ᱯᱤᱲ ᱠᱚ, ᱱᱩᱠᱩ ᱠᱚ ᱥᱟᱦᱟᱧᱟ, ᱥᱟᱵᱷᱟᱵᱤᱠ ᱛᱚ᱾ ᱛᱚ ᱱᱚᱰᱮ ᱫᱚ ᱵᱟᱝ ᱦᱟᱹᱥᱩᱭᱮᱫ ᱠᱚᱣᱟ ᱥᱮ ᱱᱚᱰᱮ ᱫᱚ ᱯᱨᱚᱵᱞᱮᱢ ᱵᱟᱹᱱᱩᱜᱼᱟ᱾ ᱟᱢ ᱥᱳᱥᱟᱞ ᱢᱤᱰᱤᱭᱟ ᱨᱮ ᱧᱮᱞ ᱛᱟᱵᱚᱱ ᱢᱮ, ᱚᱠᱚᱭ ᱦᱚᱸ ᱵᱟᱠᱚ ᱨᱚᱲ ᱟᱠᱟᱫᱼᱟ, ᱢᱮᱱᱠᱷᱟᱱ ᱨᱚᱨᱚᱲ ᱠᱟᱱᱟ ᱠᱚ ᱚᱠᱟᱨᱮᱱ? ᱵᱟᱭᱨᱮ ᱨᱮᱱ᱾ ᱟᱫᱚ ᱵᱟᱭᱨᱮ ᱨᱮᱱ ᱨᱚᱲ ᱞᱮᱠᱷᱟᱱ ᱡᱟ ᱦᱩᱭᱩᱜᱼᱟ, ᱱᱚᱣᱟ ᱜᱮ ᱦᱩᱭᱩᱜ ᱠᱟᱱᱟ᱾ ᱮᱱᱠᱷᱟᱱ ᱦᱟᱯᱮᱱ ᱫᱤᱱ ᱨᱮ ᱢᱤᱴᱷᱩᱱ ᱵᱟᱹᱵᱩ ᱪᱤᱠᱟᱹ ᱞᱮᱠᱟ ᱛᱮᱯᱮ ᱩᱫᱽᱫᱷᱟᱨᱮᱭᱟ? ᱟᱫᱚ ᱤᱧᱟᱹᱜ ᱠᱟᱛᱷᱟ ᱫᱚ, ᱜᱟᱯᱟ ᱡᱩᱫᱤ ᱮᱡᱤᱴᱮᱥᱚᱱ ᱵᱟᱝ ᱠᱚ ᱠᱚᱨᱟᱣᱟ, ᱛᱟᱦᱚᱞᱮ ᱫᱚ ᱤᱧᱟᱹᱜ ᱢᱤᱫᱴᱟᱝ ᱦᱚᱨᱟ ᱛᱟᱦᱮᱸ ᱫᱟᱲᱮᱭᱟᱜᱼᱟ᱾ ᱛᱚ ᱤᱧ ᱟᱥᱚᱜ ᱠᱟᱹᱱᱟᱹᱧ 16 ᱛᱟᱹᱨᱤᱠᱷ ᱯᱚᱨᱮ ᱯᱚᱨᱮ ᱜᱮ ᱩᱱᱤ ᱫᱚᱧ ᱡᱟᱢᱤᱱ ᱫᱟᱲᱮᱭᱟᱭᱟ᱾ ᱠᱤᱱᱛᱩ ᱟᱫᱚ ᱦᱟᱸᱜ ᱥᱚᱢᱚᱥᱥᱟ ᱫᱚ ᱱᱚᱣᱟ ᱜᱮ, ᱦᱚᱸᱜᱼᱚ ᱱᱚᱝᱠᱟ ᱡᱟᱦᱟᱸ ᱢᱤᱫᱴᱟᱝ ᱠᱟᱹᱢᱤ ᱦᱚᱨᱟ ᱠᱚ ᱥᱟᱵ ᱟᱠᱟᱫᱟ, ᱱᱚᱣᱟ ᱢᱟ ᱦᱟᱸᱜ ᱟᱹᱰᱤ ᱜᱟᱱ ᱜᱮ ᱵᱷᱟᱭᱨᱟᱞ ᱮᱱᱟ, ᱯᱨᱚᱪᱟᱨᱚᱜ ᱠᱟᱱᱟ ᱥᱮ᱾ ᱟᱫᱚ ᱱᱚᱣᱟ ᱛᱮ ᱦᱟᱸᱜ ᱯᱚᱞᱤᱴᱤᱠᱮᱞ ᱦᱚᱲ ᱛᱤᱱᱟᱹᱜ ᱴᱟ ᱦᱟᱸᱜ ᱠᱚ ᱵᱮᱜᱽᱲᱟᱭᱟ ᱵᱟ ᱛᱤᱱᱟᱹᱜ ᱴᱟ ᱦᱟᱸᱜ ᱠᱚ ᱮᱴᱠᱮᱴᱚᱬᱮᱧᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱵᱟᱝᱠᱷᱟᱱ ᱫᱚ ᱟᱥ ᱛᱟᱦᱮᱸ ᱠᱟᱱᱟ 16 ᱛᱟᱹᱨᱤᱠᱷ ᱯᱚᱨᱮ ᱩᱱᱤ ᱫᱚᱭ ᱡᱟᱢᱤᱱᱚᱜᱼᱟᱭ᱾ ᱮᱱᱠᱷᱟᱱ ᱢᱩᱪᱟᱹᱫ ᱨᱮ ᱪᱮᱫ ᱢᱮᱥᱮᱡᱽ ᱵᱤᱱ ᱮᱢᱟ ᱠᱚᱣᱟ? ᱟᱫᱚ ᱢᱩᱪᱟᱹᱫ ᱨᱮ ᱱᱚᱣᱟ ᱜᱤᱧ ᱮᱢᱟ, ᱡᱟᱦᱟᱸ ᱥᱳᱥᱟᱞ ᱢᱤᱰᱤᱭᱟ ᱠᱚᱨᱮ ᱠᱚ ᱯᱟᱨᱜᱟᱱᱟᱜ ᱠᱟᱱᱟ, ᱩᱱᱠᱩ ᱴᱷᱮᱱ ᱱᱮᱦᱚᱨ, ᱟᱯᱮ ᱫᱚ ᱯᱷᱤᱞᱰ ᱨᱮ ᱟᱬᱜᱚᱱ ᱛᱟᱵᱚᱱ ᱯᱮ᱾ ᱡᱮ ᱡᱟᱦᱟᱸᱭ ᱜᱮᱵᱚᱱ ᱫᱳᱥ, ᱡᱩᱫᱤ ᱤᱧᱤᱧ ᱫᱳᱥᱮᱫ ᱠᱷᱟᱱ, ᱛᱟᱦᱚᱞᱮ ᱱᱚᱣᱟ ᱫᱳᱥ ᱫᱚ ᱥᱳᱥᱟᱞ ᱢᱤᱰᱤᱭᱟ ᱨᱮ ᱞᱟᱹᱭ ᱞᱮᱠᱷᱟᱱ ᱜᱮ ᱠᱤ ᱵᱤᱪᱟᱹᱨᱚᱜᱼᱟ? ᱛᱟᱦᱚᱞᱮ ᱟᱵᱚ ᱫᱚ, ᱡᱩᱫᱤ ᱤᱧ ᱛᱚᱞᱟᱴ ᱨᱮᱱ ᱠᱟᱹᱱᱟᱹᱧ, ᱛᱟᱦᱚᱞᱮ ᱫᱚ ᱛᱚᱞᱟᱴ ᱠᱷᱚᱱᱟᱜ ᱡᱮᱞᱟ ᱢᱮᱱᱟᱭᱟ, ᱛᱟᱦᱚᱞᱮ ᱡᱮᱞᱟ ᱴᱷᱮᱱ ᱚᱵᱷᱤᱡᱳᱜᱽ ᱯᱮ, ᱠᱷᱚᱲᱚᱜᱽᱯᱩᱨ ᱛᱚᱞᱟᱴ ᱯᱟᱨᱜᱟᱱᱟ ᱵᱟᱵᱟ ᱱᱤᱱᱟᱹᱜ ᱮ ᱚᱡᱮᱜᱼᱟᱭ, ᱵᱟ ᱤᱧ ᱡᱩᱫᱤᱧ ᱚᱡᱮᱜᱼᱟ, ᱤᱧ ᱨᱮᱱ ᱤᱱᱟᱹᱜ ᱜᱟᱱ ᱢᱩᱞᱩᱠ ᱯᱟᱨᱜᱟᱱᱟ ᱢᱮᱱᱟᱜ ᱠᱚᱣᱟ ᱱᱚᱰᱮ ᱠᱷᱚᱲᱚᱜᱽᱯᱩᱨ ᱨᱮ, ᱦᱮᱸ, ᱟᱱᱰᱤᱵᱟᱭᱰᱮᱰ ᱢᱮᱫᱤᱱᱤᱯᱩᱨ ᱯᱩᱨᱵᱚ ᱞᱤᱭᱮ 14ᱴᱤ ᱜᱟᱱ ᱢᱮᱱᱟᱜ ᱞᱮᱭᱟ, ᱛᱟᱦᱚᱞᱮ ᱱᱩᱝᱠᱩ ᱫᱚ ᱤᱧᱟᱹᱜ ᱵᱤᱨᱩᱫᱽ ᱨᱮ ᱠᱟᱹᱢᱤ ᱦᱚᱨᱟ ᱠᱚ ᱥᱟᱵᱟ, ᱵᱟ ᱤᱧ ᱠᱚ ᱥᱟᱦᱟᱧᱟ, ᱱᱚᱣᱟ ᱢᱟ ᱟᱠᱚᱣᱟᱜ ᱫᱟᱲᱮ ᱢᱮᱱᱟᱜᱼᱟ᱾ ᱛᱚ ᱤᱧ ᱨᱮᱱ ᱢᱩᱞᱩᱠ ᱠᱚ ᱯᱤᱲ ᱠᱚᱫᱚ ᱪᱮᱫ ᱦᱚᱸ ᱵᱟᱝ ᱠᱚ ᱞᱟᱹᱞᱟᱹᱭ ᱠᱟᱱᱟ᱾ ᱠᱤᱪᱷᱩ ᱠᱤᱪᱷᱩ ᱦᱚᱲ ᱡᱟᱦᱟᱸᱭ ᱢᱟᱱᱮ ᱯᱟᱨᱜᱟᱱᱟ ᱢᱚᱦᱚᱞ ᱵᱟᱝ ᱠᱚ ᱠᱩᱥᱤᱭᱟᱜᱼᱟ, ᱡᱟᱦᱟᱸ ᱴᱟᱠᱟ ᱯᱩᱭᱥᱟᱹ ᱠᱟᱹᱣᱰᱤ ᱟᱨᱡᱟᱣ ᱞᱟᱹᱜᱤᱫ ᱢᱚᱦᱚᱞ ᱠᱚ ᱵᱮᱵᱚᱦᱟᱨᱮᱜᱼᱟ, ᱟᱨ ᱱᱚᱝᱠᱟᱱ ᱯᱟᱨᱜᱟᱱᱟ ᱠᱚ ᱡᱩᱫᱤ ᱵᱟᱝ ᱠᱚ ᱠᱟᱹᱢᱤᱭᱟ, ᱢᱟᱱᱮ ᱱᱚᱝᱠᱟᱱᱟᱜ ᱠᱚ, ᱛᱟᱦᱚᱞᱮ ᱫᱚ ᱵᱷᱟᱹᱜᱤᱜᱼᱟ᱾ ᱛᱟᱦᱚᱞᱮ ᱟᱵᱚ ᱟᱹᱰᱤ ᱞᱚᱜᱚᱱ ᱞᱟᱦᱟ ᱥᱮᱫ ᱵᱚᱱ ᱢᱟᱲᱟᱝ ᱫᱟᱲᱮᱭᱟᱜᱼᱟ᱾ ᱟᱨ ᱯᱚᱞᱤᱴᱤᱠᱮᱞ ᱱᱚᱱ ᱯᱚᱞᱤᱴᱤᱠᱮᱞ ᱱᱚᱣᱟ ᱵᱩᱡᱷᱟᱹᱣ ᱨᱮᱱᱟᱜ ᱵᱤᱥᱚᱭ ᱢᱮᱱᱟᱜ ᱛᱟᱵᱚᱱᱟ, ᱟᱨᱦᱚᱸ ᱱᱚᱣᱟ ᱠᱚ ᱪᱟᱨᱪᱟᱣ ᱨᱮᱱᱟᱜ ᱫᱚᱨᱠᱟᱨ ᱢᱮᱱᱟᱜ ᱛᱟᱵᱚᱱᱟ, ᱛᱚᱵᱮ ᱜᱮ ᱥᱟᱢᱟᱝ ᱥᱮᱫ ᱵᱚᱱ ᱞᱟᱦᱟ ᱫᱟᱲᱮᱭᱟᱜᱼᱟ ᱢᱮᱱᱛᱮ ᱤᱧ ᱜᱤᱧ ᱢᱚᱱᱮᱭᱟ᱾ ᱟᱨ ᱢᱤᱫᱴᱟᱝ ᱠᱩᱠᱞᱤ ᱛᱟᱦᱮᱸ ᱫᱚᱦᱚᱜ ᱠᱟᱱᱟ, ᱡᱟᱦᱟᱸ ᱞᱮᱠᱟ ᱡᱩᱫᱤ ᱢᱤᱴᱷᱩᱱ ᱵᱟᱹᱵᱩ ᱦᱟᱸᱜ ᱛᱮᱦᱮᱧ ᱱᱚᱝᱠᱟᱱᱟᱜ ᱚᱵᱚᱥᱛᱟ ᱨᱮ ᱡᱩᱫᱤ ᱜᱚᱲᱚ ᱵᱟᱭ ᱧᱟᱢᱟ, ᱡᱩᱫᱤ ᱵᱟᱭ ᱩᱰᱩᱝ ᱫᱟᱲᱮᱭᱟᱜᱼᱟ, ᱱᱤᱛᱚᱜ ᱡᱟᱦᱟᱸ ᱞᱮᱠᱟ ᱵᱤᱱ ᱞᱟᱹᱭ ᱠᱮᱫᱟ ᱦᱟᱸᱜ, ᱡᱩᱫᱤ ᱱᱚᱝᱠᱟᱱᱟᱜ ᱢᱤᱫᱴᱟᱝ ᱥᱤᱪᱩᱭᱮᱥᱚᱱ ᱛᱮᱭᱟᱨᱚᱜᱼᱟ, ᱦᱟᱯᱮᱱ ᱫᱤᱱ ᱨᱮᱜᱮ ᱟᱨᱦᱚᱸ ᱯᱟᱨᱜᱟᱱᱟ ᱵᱟᱵᱟ ᱛᱟᱠᱚ ᱱᱚᱝᱠᱟ ᱦᱟᱸᱜ ᱫᱤᱞ ᱫᱟᱲᱮᱭᱟᱛᱮ ᱠᱚ ᱠᱟᱹᱢᱤᱭᱟ? ᱟᱫᱚ ᱟᱵᱚ ᱡᱟᱦᱟᱸᱭ ᱠᱚᱵᱚᱱ ᱦᱮᱡ ᱟᱠᱟᱱᱟ, ᱫᱷᱚᱨᱚ ᱡᱟᱦᱟᱸᱭ ᱠᱚ ᱯᱟᱨᱜᱟᱱᱟ ᱟᱠᱟᱱᱟ, ᱱᱚᱰᱮ ᱫᱚ ᱵᱮᱛᱚᱱ ᱢᱟ ᱵᱟᱹᱱᱩᱜᱼᱟ, ᱟᱯᱟᱱ ᱟᱹᱯᱤᱱ ᱨᱤᱠᱥ ᱛᱮᱜᱮ ᱵᱚᱱ ᱦᱮᱡ ᱟᱠᱟᱱᱟ᱾ ᱛᱮᱦᱮᱧ ᱤᱧ ᱢᱤᱫᱴᱟᱝ ᱦᱟᱭ ᱥᱠᱩᱞ ᱢᱟᱥᱴᱟᱨ ᱠᱟᱹᱱᱟᱹᱧ, ᱱᱚᱝᱠᱟ ᱟᱭᱢᱟ ᱢᱟᱥᱴᱟᱨ ᱛᱮᱦᱮᱧ ᱯᱟᱨᱜᱟᱱᱟ ᱢᱚᱦᱚᱞ ᱨᱮᱠᱚ ᱠᱟᱹᱢᱤ ᱠᱟᱱᱟ ᱠᱚ᱾ ᱛᱚ ᱟᱯᱱᱟᱨᱟᱜ ᱨᱮᱦᱚᱸ ᱟᱹᱰᱤᱜᱟᱱ ᱠᱮᱥ ᱢᱮᱱᱟᱜᱼᱟ᱾ ᱛᱚ ᱱᱚᱝᱠᱟᱱ ᱠᱮᱥ ᱛᱟᱦᱮᱱ ᱛᱩᱞᱩᱡ ᱠᱟᱹᱢᱤ ᱦᱩᱭᱩᱜ ᱠᱟᱱᱟ᱾ ᱟᱫᱚ ᱢᱤᱫᱴᱟᱝ ᱧᱮᱞ ᱦᱩᱭᱩᱜᱼᱟ, ᱟᱵᱚ ᱞᱤᱜᱮᱞ ᱳᱭᱮ ᱛᱮ ᱠᱟᱹᱢᱤ ᱦᱩᱭᱩᱜᱼᱟ᱾ ᱡᱟᱦᱟᱸ ᱜᱮ ᱠᱟᱹᱢᱤᱭᱟᱵᱚᱱ, ᱚᱱᱟ ᱠᱚᱫᱚ ᱟᱯᱟᱛᱚᱛᱚ ᱢᱟᱹᱡᱷᱤ ᱴᱚᱴᱷᱟ, ᱯᱤᱲ ᱴᱚᱴᱷᱟ, ᱢᱩᱞᱩᱠ ᱴᱚᱴᱷᱟ, ᱛᱚᱞᱟ ᱴᱚᱴᱷᱟ ᱨᱚᱯᱚᱲ ᱠᱟᱛᱮ ᱜᱮ ᱥᱟᱵ ᱞᱮᱠᱷᱟᱱ ᱫᱚ ᱯᱟᱞᱮᱱ ᱵᱷᱟᱜᱮᱜᱼᱟ᱾ ᱛᱟᱦᱚᱞᱮ ᱡᱷᱚᱛᱚ ᱦᱚᱲᱟᱜ ᱵᱩᱫᱽᱫᱷᱤ ᱫᱤᱥᱟᱹ ᱛᱟᱞᱟᱛᱮ ᱵᱩᱜᱤ ᱵᱟᱹᱲᱤᱡ ᱫᱤᱥᱟᱹ ᱨᱮᱱᱟᱜ ᱢᱤᱫᱴᱟᱝ ᱦᱚᱨᱟ ᱵᱚᱱ ᱧᱟᱢ ᱫᱟᱲᱮᱭᱟᱜᱼᱟ᱾ ᱢᱮᱱᱠᱷᱟᱱ ᱟᱯᱟᱱ ᱟᱹᱯᱤᱱ ᱡᱟᱦᱟᱸ ᱠᱟᱹᱢᱤ ᱠᱚᱵᱚᱱ ᱥᱟᱵ ᱜᱚᱫᱟ, ᱱᱚᱣᱟ ᱫᱚ ᱟᱵᱚᱱᱟᱜ ᱯᱟᱨᱜᱟᱱᱟ ᱢᱚᱦᱚᱞᱟᱜ ᱜᱮ ᱟᱹᱰᱤ ᱢᱟᱨᱟᱝ ᱠᱟᱹᱭ ᱥᱮ ᱠᱷᱚᱛᱤ ᱵᱚᱱ ᱠᱚᱨᱟᱣ ᱜᱚᱫ ᱮᱫᱟ᱾